ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 450 ᱮᱛᱚᱦᱚᱵ ᱨᱮᱫᱚ ᱟᱸᱡᱚᱢ ᱛᱟᱵᱚᱱ ᱯᱮ ᱯᱚᱭᱨᱟᱱᱤ ᱥᱚᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱯᱚᱭᱨᱟᱱᱤ ᱥᱚᱢᱵᱟᱨᱤ ᱢᱩᱨᱢᱩ᱾ ᱯᱚᱭᱨᱟᱱᱤ ᱥᱚᱢᱵᱟᱨᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱯᱚᱭᱨᱟᱱᱤ ᱥᱚᱢᱵᱟᱨᱤ ᱢᱩᱨᱢᱩ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱫᱤᱥᱩᱣᱟᱹᱨᱤ ᱢᱟᱦᱟ ᱨᱮᱭᱟᱜ ᱛᱮᱛᱮᱫ ᱵᱟᱵᱚᱫ ᱛᱮ ᱛᱷᱩᱛᱤ, ᱛᱷᱩᱛᱤᱭᱟᱭ ᱱᱚᱵᱚᱠᱩᱢᱟᱨ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱥᱚᱨᱤ᱾ ᱟᱠᱟᱥᱵᱟᱱᱤ ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱚᱭ ᱢᱮᱱ ᱟᱠᱟᱫᱟ, ᱫᱤᱥᱩᱣᱟᱹᱨᱤ ᱢᱟᱦᱟ ᱨᱮ ᱵᱷᱮᱱᱮᱜᱟᱨ ᱫᱚ ᱵᱷᱟᱨᱚᱛ ᱨᱮᱱᱟᱜ ᱵᱟᱪᱷᱚᱱ ᱠᱚᱢᱤᱥᱚᱱᱟᱜ ᱢᱚᱦᱚᱛ ᱟᱱᱟᱜ ᱮᱱᱮᱢ ᱢᱮᱱᱟᱜᱼᱟ᱾ ᱵᱷᱳᱴᱟᱨ ᱠᱚ ᱢᱩᱫᱽᱨᱮ ᱪᱮᱸᱜᱷᱟᱣᱱᱟ ᱵᱟᱹᱰ ᱞᱟᱹᱜᱤᱫ ᱠᱚᱢᱤᱥᱚᱱ ᱫᱚ ᱟᱭᱢᱟ ᱠᱟᱹᱢᱤ ᱦᱚᱨᱟ ᱠᱚᱭ ᱟᱯᱱᱟᱨ ᱟᱠᱟᱫᱟ᱾ 14 ᱟᱱᱟᱜ ᱡᱟᱹᱛᱤᱭᱟᱹᱨᱤ ᱵᱷᱳᱴᱟᱨ ᱢᱟᱦᱟ ᱱᱟᱣᱟ ᱫᱤᱞᱞᱤ ᱨᱮ ᱥᱟᱯᱲᱟᱣ ᱞᱮᱱ ᱢᱤᱫ ᱟᱠᱷᱲᱟ ᱨᱮ ᱥᱮᱞᱮᱫ ᱠᱟᱛᱮ ᱢᱮᱱ ᱠᱮᱫᱟ, ᱱᱮᱥᱚᱜ ᱫᱚ ᱞᱳᱠᱥᱚᱵᱷᱟ ᱵᱷᱳᱴ ᱥᱟᱯᱲᱟᱣᱜᱼᱟ᱾ ᱱᱚᱣᱟ ᱢᱮᱜᱟ ᱵᱷᱳᱴ ᱯᱟᱨᱟᱵᱽ ᱨᱮ ᱫᱤᱥᱚᱢ ᱡᱟᱠᱟᱛ ᱨᱮ 12 ᱞᱟᱠᱷ ᱵᱩᱛᱷ ᱨᱮ 96 ᱠᱟᱨᱳᱲ ᱠᱷᱚᱱ ᱦᱚᱸ ᱵᱟᱹᱲᱛᱤ ᱵᱷᱳᱴ ᱫᱟᱛᱟ ᱟᱠᱚᱣᱟᱜ ᱢᱟᱹᱱᱣᱟᱨᱤ ᱟᱹᱭᱫᱟᱹᱨ ᱠᱚ ᱜᱮᱞᱟᱭᱟ᱾ ᱥᱟᱱᱟᱢ ᱵᱷᱳᱴᱟᱨ ᱠᱚ ᱥᱟᱶ ᱱᱚᱣᱟ ᱤᱫᱤ ᱠᱟᱛᱮ ᱡᱩᱜᱩᱛᱚᱜ ᱞᱟᱹᱜᱤᱫ ᱵᱟᱪᱷᱚᱱ ᱠᱚᱢᱤᱥᱚᱱ ᱫᱚ ᱥᱟᱱᱟᱢ ᱞᱮᱠᱟᱱ ᱯᱟᱹᱣᱲᱤᱭ ᱞᱟᱦᱟ ᱟᱠᱟᱫᱟ᱾ ᱥᱟᱱᱟᱢ ᱞᱮᱠᱟᱱ ᱠᱟᱹᱢᱤ ᱠᱟᱹᱥᱱᱤ ᱨᱮ ᱠᱚᱢᱤᱥᱚᱱ ᱫᱚ ᱠᱟᱹᱨᱤᱜᱚᱲ ᱟᱨᱦᱚᱸᱭ ᱵᱟᱲᱦᱟᱣᱟ ᱢᱮᱱᱛᱮ ᱟᱸᱥ ᱮ ᱥᱚᱫᱚᱨ ᱟᱠᱟᱫᱟ᱾ ᱥᱮᱨᱟ ᱵᱟᱪᱷᱚᱱᱤᱭᱟᱹ ᱥᱩᱚᱵᱷᱭᱟᱥ ᱥᱤᱨᱯᱷᱟᱹᱭ ᱪᱟᱞ ᱠᱮᱫᱟ᱾ 45 ᱟᱱᱟᱜ ᱫᱤᱥᱩᱣᱟᱹᱨᱤ ᱢᱟᱦᱟ ᱞᱟᱦᱟ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱚ ᱛᱮᱦᱮᱧ ᱡᱟᱹᱛᱤᱭᱟᱹᱨᱤ ᱫᱤᱥᱟᱹ ᱞᱮᱠᱪᱟᱨ ᱮ ᱮᱢᱟ᱾ ᱟᱸᱡᱚᱢᱚᱜᱼᱟ ᱥᱤᱸᱜᱟᱹᱲ 7 ᱴᱟᱲᱟᱝ ᱨᱮ ᱟᱠᱟᱥᱵᱟᱬᱤ ᱨᱮᱱᱟᱜ ᱥᱟᱱᱟᱢ ᱩᱪᱷᱟᱹᱱ ᱛᱟᱞᱢᱟ ᱠᱷᱚᱱ᱾ ᱚᱱᱟᱛᱮ ᱟᱠᱟᱥᱵᱟᱬᱤ ᱠᱳᱞᱠᱟᱛᱟ ᱥᱤᱸᱜᱟᱹᱲ 7 ᱴᱟᱲᱟᱝ 35 ᱴᱤ ᱨᱮᱱᱟᱜ ᱵᱟᱝᱞᱟ ᱠᱷᱚᱵᱚᱨ ᱨᱮᱱᱟᱜ ᱚᱠᱛᱚ ᱵᱚᱫᱚᱞ ᱠᱟᱛᱮ ᱟᱸᱡᱚᱢᱚᱜᱼᱟ ᱥᱤᱸᱜᱟᱹᱲ 7 ᱴᱟᱲᱟᱝ 5 ᱴᱤᱲᱤᱡ ᱨᱮᱱᱟᱜ ᱴᱚᱴᱷᱟᱨᱤ ᱠᱷᱚᱵᱚᱨ ᱛᱟᱭᱚᱢ ᱧᱤᱫᱟᱹ 8 ᱴᱟᱲᱟᱝ ᱨᱮ᱾ ᱢᱟᱱᱣᱟᱨᱤ ᱢᱟᱦᱟ ᱨᱮ ᱯᱚᱱᱚᱛ ᱜᱚᱢᱠᱮ ᱥᱤ ᱵᱷᱤ ᱟᱱᱚᱱᱫᱚ ᱵᱳᱥ ᱫᱚ ᱯᱚᱱᱚᱛ ᱨᱮᱱ ᱫᱤᱥᱩᱣᱟᱹ ᱠᱚ ᱫᱤᱥᱟᱹ ᱠᱟᱛᱮ ᱞᱮᱠᱪᱟᱨ ᱮ ᱮᱢᱟ᱾ ᱟᱸᱡᱚᱢᱚᱜᱼᱟ ᱧᱤᱫᱟᱹ 8 ᱴᱟᱲᱟᱝ ᱠᱷᱚᱱ ᱜᱤᱛᱟᱧᱡᱚᱞᱤ FM gold ᱟᱨ ᱢᱳᱭᱛᱨᱤ ᱩᱪᱷᱟᱹᱱ ᱛᱟᱞᱢᱟ ᱠᱷᱚᱱ᱾ ᱱᱟᱣᱟ ᱫᱤᱞᱞᱤ ᱨᱮᱱᱟᱜ ᱠᱚᱨᱛᱚᱵᱵᱚ ᱯᱚᱛᱷ ᱨᱮ ᱤᱱᱟᱹ ᱦᱤᱞᱚᱜᱟᱜ ᱠᱩᱪᱠᱟᱣᱟᱡᱽ ᱥᱚᱡᱷᱮ ᱩᱪᱷᱟᱹᱱ ᱥᱚᱫᱚᱨᱚᱜᱼᱟ ᱥᱮᱛᱟᱜ 9 ᱴᱟᱲᱟᱝ 40 ᱴᱤᱲᱤᱡ ᱨᱮ᱾ ᱚᱱᱟᱛᱮ 10 ᱴᱟᱲᱟᱝ 10 ᱴᱤᱲᱤᱡ ᱨᱮᱱᱟᱜ ᱴᱚᱴᱷᱟᱨᱤ ᱠᱷᱚᱵᱚᱨ ᱫᱚ ᱛᱷᱩᱠᱟᱹᱢ ᱛᱟᱦᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚᱭ ᱢᱮᱱ ᱟᱠᱟᱫᱟ, ᱛᱤᱸᱜᱩ ᱩᱨᱤᱡ ᱥᱚᱨᱠᱟᱨ ᱜᱮᱭ ᱫᱟᱲᱮᱭᱟᱜᱼᱟ ᱢᱚᱦᱚᱛ ᱟᱱᱟᱜ ᱥᱟᱶ ᱢᱟᱨᱟᱝ ᱢᱟᱨᱟᱝ ᱠᱟᱛᱷᱟ ᱥᱟᱭᱵᱚᱥᱛᱚ ᱟᱨ ᱟᱡᱟᱜ ᱥᱚᱨᱠᱟᱨ ᱫᱚ ᱟᱭᱢᱟ ᱥᱮᱨᱢᱟ ᱠᱷᱚᱱ ᱛᱟᱨᱜᱟᱞᱟᱜ ᱢᱮᱱᱟᱜ ᱟᱱᱟᱴ ᱠᱚᱭ ᱥᱚᱞᱦᱮ ᱟᱠᱟᱫᱟ᱾ ᱡᱟᱹᱛᱤᱭᱟᱹᱨᱤ ᱵᱷᱳᱴᱟᱨ ᱢᱟᱦᱟ ᱨᱮ ᱡᱟᱹᱛᱤᱭᱟᱹᱨᱤ ᱫᱤᱥᱩᱣᱟᱹ ᱡᱩᱣᱟᱹᱱ ᱢᱚᱨᱪᱟ ᱦᱟᱜ ᱢᱤᱫ ᱱᱚᱢᱚ ᱱᱚᱣ ᱢᱚᱛᱫᱟᱛᱟ ᱦᱮᱞᱢᱮᱞ ᱨᱮ ᱩᱱᱤ ᱫᱚ ᱛᱮᱦᱮᱧ ᱵᱷᱟᱨᱪᱩᱣᱟᱞᱤ ᱞᱮᱠᱪᱟᱨ ᱮ ᱮᱢᱮᱫ ᱛᱟᱦᱮᱱ᱾ ᱢᱟᱨᱟᱝ ᱢᱚᱱᱛᱨᱤ ᱫᱚᱭ ᱢᱮᱱ ᱠᱮᱫᱟ, ᱟᱹᱨᱤ ᱟᱨ ᱠᱟᱛᱷᱟ ᱥᱟᱭᱵᱚᱥᱛᱚ ᱨᱮ ᱩᱱ ᱨᱮᱜᱮ ᱥᱩᱥᱟᱹᱨ ᱢᱟᱨᱥᱟᱞ ᱛᱟᱦᱮᱱᱟ, ᱡᱚᱠᱷᱚᱱ ᱢᱤᱫᱴᱤᱡ ᱫᱤᱥᱚᱢ ᱨᱮ ᱢᱮᱡᱚᱨᱤᱴᱤ ᱥᱚᱨᱠᱟᱨ ᱠᱷᱮᱢᱚᱛᱟ ᱨᱮ ᱛᱟᱦᱮᱱᱟ᱾ ᱢᱟᱱᱚᱛᱟᱱ ᱢᱳᱫᱤ ᱫᱚᱭ ᱢᱮᱱ ᱠᱮᱫᱟ, ᱡᱩᱣᱟᱹᱱ ᱵᱷᱳᱴᱟᱨ ᱠᱚᱜᱮ ᱫᱟᱨᱟᱭ ᱠᱟᱱ ᱢᱟᱦᱟ ᱨᱮ ᱵᱷᱟᱨᱚᱛ ᱩᱛᱱᱟᱹᱣ ᱨᱮᱱᱟᱜ ᱫᱤᱥ ᱦᱩᱫᱤᱥ ᱠᱚ ᱮᱢᱟ᱾ ᱛᱮᱦᱮᱧ ᱫᱚ ᱵᱷᱳᱴᱟᱨ ᱢᱟᱦᱟ᱾ ᱛᱮᱦᱮᱧᱟᱜ ᱢᱟᱦᱟ ᱢᱟᱹᱦᱤᱛ ᱨᱮᱜᱮ ᱛᱚᱞ ᱞᱮᱱᱟ ᱵᱟᱪᱷᱚᱱ ᱠᱚᱢᱤᱥᱚᱱ᱾ ᱵᱷᱳᱴᱟᱨ ᱠᱚ ᱵᱟᱪᱷᱱᱟᱣ ᱨᱮ ᱥᱮᱞᱮᱫᱚᱜ ᱤᱫᱤ ᱠᱟᱛᱮ ᱡᱟᱜᱣᱟᱨ ᱟᱨ ᱩᱫᱽᱜᱟᱹᱣ ᱠᱚ ᱞᱟᱹᱜᱤᱫ ᱛᱮᱦᱮᱧᱟᱜ ᱢᱟᱦᱟ ᱫᱚᱠᱚ ᱯᱟᱞᱟᱣᱮᱫ ᱠᱟᱱᱟ᱾ ᱫᱚᱠᱠᱷᱤᱱ ᱠᱳᱞᱠᱟᱛᱟ ᱨᱮᱱᱟᱜ ᱟᱞᱤᱯᱩᱨ ᱨᱮ ᱢᱤᱫ ᱟᱠᱷᱲᱟ ᱨᱮ ᱯᱮ ᱦᱚᱲ ᱡᱮᱞᱟ ᱥᱟᱥᱚᱱᱤᱭᱟᱹ ᱥᱤᱨᱯᱷᱟᱹ ᱠᱚ ᱪᱟᱞᱟᱫ ᱠᱚᱣᱟ᱾ ᱵᱷᱳᱴᱟᱨ ᱛᱟᱹᱞᱠᱟᱹ ᱟᱹᱱᱟᱹᱨᱩ ᱠᱟᱹᱢᱤ ᱞᱟᱹᱜᱤᱫ ᱩᱛᱛᱚᱨ 24 ᱯᱚᱨᱜᱚᱱᱟ ᱥᱟᱶ ᱦᱩᱜᱽᱞᱤ ᱟᱨ ᱵᱷᱳᱴᱟᱨ ᱠᱚ ᱢᱩᱫᱽᱨᱮ ᱪᱮᱸᱜᱷᱟᱣᱱᱟ ᱥᱟᱪᱟᱨ ᱡᱟᱨᱯᱟ ᱠᱷᱟᱹᱛᱤᱨ ᱯᱩᱨᱩᱞᱤᱭᱟᱹ ᱡᱮᱞᱟ ᱥᱟᱥᱚᱱᱤᱭᱟᱹ ᱫᱚ ᱵᱤᱥᱮᱥ ᱢᱟᱹᱱ ᱠᱚ ᱪᱟᱞ ᱟᱫᱮᱭᱟ᱾ ᱵᱷᱳᱴᱟᱨ ᱢᱟᱦᱟ ᱨᱮᱱᱟᱜ ᱜᱟᱞᱢᱟᱨᱟᱣ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱥᱟᱱᱟᱢ ᱵᱷᱳᱴ ᱫᱟᱫᱟ ᱠᱚᱜᱮ ᱟᱠᱚᱣᱟᱜ ᱠᱷᱮᱢᱚᱛᱟ ᱟᱨ ᱢᱟᱱᱣᱟᱨᱤ ᱟᱹᱭᱫᱟᱹᱨ ᱮ ᱩᱭᱦᱟᱹᱨᱟᱫ ᱠᱚᱣᱟ᱾ ᱩᱱᱤ ᱫᱚᱭ ᱢᱮᱱ ᱠᱮᱫᱟ, ᱫᱤᱥᱚᱢ ᱨᱮᱱᱟᱜ ᱵᱷᱮᱱᱮᱜᱟᱨ ᱵᱟᱧᱪᱟᱣ ᱞᱟᱹᱜᱤᱫ ᱥᱟᱱᱟᱢ ᱠᱚᱜᱮ ᱛᱤᱸᱜᱩᱱ ᱦᱩᱭᱩᱜᱚᱜᱼᱟ᱾ ᱵᱷᱩᱣᱟᱹ ᱡᱟᱹᱛᱤ ᱯᱨᱚᱢᱟᱱ ᱥᱟᱠᱟᱢ ᱥᱮ ᱯᱷᱮᱠ ST certificate ᱮᱢ ᱠᱟᱛᱮ ᱢᱮᱰᱤᱠᱮᱞ ᱠᱚᱞᱮᱡᱽ ᱨᱮ ᱵᱷᱩᱨᱛᱤ ᱨᱮᱱᱟᱜ ᱞᱟᱹᱞᱤᱥ ᱤᱫᱤ ᱠᱟᱛᱮ ᱠᱳᱞᱠᱟᱛᱟ ᱦᱟᱭᱠᱳᱨᱴ ᱨᱤᱱᱤᱡ ᱵᱤᱪᱟᱹᱨᱤᱭᱟᱹ ᱚᱵᱷᱤᱡᱤᱛ ᱜᱚᱝᱜᱳᱯᱟᱫᱷᱟᱭᱟᱜ ᱦᱩᱠᱩᱢ ᱛᱮ CBI ᱠᱚ ᱫᱟᱭᱮᱨ ᱟᱠᱟᱫ FIR ᱫᱚ ᱰᱤᱵᱤᱥᱚᱱ ᱵᱮᱧᱪ ᱛᱮᱦᱮᱧ ᱮ ᱠᱷᱟᱹᱨᱤᱡ ᱠᱮᱫᱟ᱾ ᱦᱚᱞᱟ ᱵᱤᱪᱟᱹᱨᱤᱭᱟᱹ ᱜᱚᱝᱜᱳᱯᱟᱫᱷᱟᱭ ᱫᱚ CBI ᱴᱷᱮᱱ ᱱᱚᱣᱟ ᱫᱩᱨᱱᱤᱛᱤ ᱛᱩᱱᱠᱷᱤ ᱛᱚᱞᱟᱥ ᱞᱟᱹᱜᱤᱫ ᱦᱩᱠᱩᱢ ᱮ ᱮᱢ ᱛᱟᱭᱚᱢ ᱰᱤᱵᱤᱥᱚᱱ ᱵᱮᱧᱪ ᱨᱮ ᱩᱱᱤ ᱪᱮᱞᱮᱧᱡᱽ ᱟᱫᱮᱭᱟ ᱯᱚᱱᱚᱛ ᱨᱤᱱᱤᱡ ᱮᱰᱵᱷᱳᱠᱮᱴ ᱡᱮᱱᱟᱨᱮᱞ᱾ ᱵᱤᱪᱟᱹᱨᱤᱭᱟᱹ ᱥᱳᱢᱮᱱ ᱥᱮᱱ ᱟᱨ ᱵᱤᱪᱟᱹᱨᱤᱭᱟᱹ ᱩᱫᱚᱭ ᱠᱩᱢᱟᱨᱟᱜ ᱵᱮᱧᱪ ᱫᱚ ᱜᱟᱞᱢᱟᱨᱟᱣ ᱠᱟᱛᱮ ᱚᱱᱟ ᱪᱮᱛᱟᱱ ᱛᱷᱩᱠᱟᱹᱢ ᱫᱚᱦᱚ ᱠᱟᱛᱮ ᱛᱮᱦᱮᱧ ᱵᱤᱪᱟᱹᱨ ᱞᱟᱹᱜᱤᱫ ᱢᱟᱦᱟ ᱢᱟᱹᱦᱤᱛ ᱴᱷᱟᱲᱚ ᱜᱚᱴᱟ ᱠᱮᱫᱟᱭ᱾ ᱢᱮᱱᱠᱷᱟᱱ CBI ᱯᱟᱦᱴᱟ ᱠᱷᱚᱱ ᱤᱱᱟᱹ ᱦᱤᱞᱳᱜ ᱠᱚ ᱢᱮᱱ ᱠᱮᱫᱟ, ᱥᱤᱝᱜᱮᱞ ᱵᱮᱧᱪ ᱟᱜ ᱦᱩᱠᱩᱢ ᱞᱮᱠᱟᱛᱮ ᱦᱚᱞᱟ ᱟᱹᱭᱩᱵ ᱢᱮᱰᱤᱠᱮᱞ ᱠᱚᱞᱮᱡᱽ ᱵᱤᱨᱩᱫᱽ ᱨᱮ ᱩᱱᱠᱩ ᱫᱚ FIR ᱟᱠᱟᱫᱟ ᱠᱚ᱾ ᱚᱱᱟ FIR ᱠᱷᱟᱹᱨᱤᱡ ᱠᱟᱛᱮ ᱟᱫᱟᱞᱚᱛ ᱠᱷᱚᱱ ᱦᱟᱛᱟᱣ ᱟᱠᱟᱱ ᱥᱟᱱᱟᱢ ᱠᱟᱜᱚᱡᱽ ᱥᱟᱠᱟᱢ ᱨᱩᱣᱟᱹᱲ ᱠᱟᱜ ᱞᱟᱹᱜᱤᱫ ᱰᱤᱵᱤᱥᱚᱱ ᱵᱮᱧᱪ ᱫᱚ CBI ᱦᱩᱠᱩᱢ ᱮ ᱮᱢᱟᱫ ᱠᱚᱣᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱤᱸᱫᱽᱨᱤ᱾ ᱥᱟᱶᱦᱮᱫ ᱟᱠᱷᱲᱟ ᱠᱤᱸᱫᱽᱨᱤ ᱨᱮ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱟᱹᱦᱱᱤ ᱦᱚᱲ ᱥᱮ ᱦᱚᱲ ᱪᱮᱛᱟᱱ ᱵᱚᱸᱜᱟ᱾ ᱠᱟᱹᱦᱱᱤ ᱫᱚᱭ ᱞᱟᱹᱭ ᱮᱫᱟ ᱥᱳᱱᱟ ᱦᱮᱢᱵᱽᱨᱚᱢ᱾ ᱨᱟᱪᱟ ᱨᱮᱭᱟᱜ ᱢᱤᱫ ᱠᱚᱪᱟ ᱥᱮᱫ ᱨᱮ ᱦᱚᱛᱚᱫ ᱢᱟᱪᱟ᱾ ᱠᱟᱹᱱᱩ ᱟᱨ ᱞᱤᱯᱤ ᱠᱮᱫᱳᱜ ᱵᱟᱲᱟ ᱠᱟᱛᱮ ᱥᱩᱨ ᱨᱮ ᱢᱩᱰᱷᱟᱹᱫ ᱥᱮᱸᱜᱮᱞ ᱮᱞᱟᱝ ᱨᱮ ᱡᱳᱨᱳᱜ ᱡᱳᱨᱳᱜ ᱜᱟᱞᱢᱟᱨᱟᱜ ᱠᱟᱱᱟ ᱠᱤᱱ᱾ ᱚᱲᱟᱜ ᱨᱮ ᱟᱹᱠᱤᱱ ᱜᱮ ᱛᱤᱨᱤ ᱯᱩᱨᱩᱥ᱾ ᱜᱤᱫᱟᱹᱨ ᱯᱤᱫᱟᱹᱨ ᱢᱮᱱᱛᱮ ᱫᱚ ᱢᱤᱫ ᱠᱚᱲᱟ ᱢᱤᱫ ᱠᱩᱲᱤ᱾ ᱢᱟᱹᱭ ᱜᱮᱭ ᱢᱟᱨᱟᱝᱟ᱾ ᱛᱤᱱᱟᱹᱜ ᱜᱟᱱ ᱪᱚᱝ ᱠᱤᱱ ᱯᱟᱲᱦᱟᱣ ᱦᱚᱪᱚ ᱞᱮᱫᱮ᱾ ᱯᱮᱲᱟ ᱠᱟᱛᱷᱟ ᱦᱮᱡ ᱮᱱ ᱠᱷᱟᱱ ᱜᱚᱝ ᱠᱟᱫᱮᱭᱟᱠᱤᱱ᱾ ᱠᱟᱹᱱᱩ ᱛᱟᱠᱚᱣᱟᱜ ᱟᱛᱳ ᱜᱟᱹᱞᱩᱰᱤ ᱠᱷᱚᱱ ᱚᱱᱟ ᱟᱛᱳ ᱫᱚ 5 ᱠᱳᱥ ᱜᱟᱱ ᱥᱟᱺᱜᱤᱧ ᱨᱮ ᱠᱟᱱᱟ᱾ ᱱᱮ ᱦᱚᱲᱟᱜ ᱥᱚᱨᱟᱵᱚᱨᱟ ᱦᱚᱨ ᱰᱟᱦᱟᱨ ᱢᱮᱱᱛᱮ ᱫᱚ ᱵᱟᱥ ᱜᱟᱹᱰᱤ ᱜᱮ ᱵᱷᱚᱨᱥᱟ᱾ ᱱᱚᱣᱟ ᱟᱛᱳ ᱠᱤᱱ ᱛᱟᱞᱟᱨᱮ ᱵᱟᱥ ᱦᱚᱨ ᱟᱲᱮ ᱨᱮ ᱫᱩᱞᱩᱰᱤ ᱦᱟᱴ ᱴᱟᱺᱰᱤ᱾ ᱧᱩᱛᱩᱢ ᱥᱮ ᱧᱩᱦᱩᱢ ᱢᱟᱦᱟ ᱯᱤᱪᱷᱤ ᱚᱸᱰᱮ ᱦᱟᱴ ᱦᱩᱭᱩᱜᱼᱟ᱾ ᱚᱱᱟ ᱥᱩᱨ ᱥᱩᱯᱩᱨ ᱟᱛᱳ ᱰᱤᱦᱟᱹᱛ ᱨᱮᱱ ᱦᱚᱲ ᱠᱚᱫᱚ ᱚᱱᱟ ᱦᱟᱴ ᱨᱮᱜᱮ ᱟᱬᱜᱚ ᱧᱟᱯᱟᱢᱚᱜ ᱨᱮ ᱥᱚᱝᱥᱟᱨ ᱨᱮᱭᱟᱜ ᱞᱟᱹᱠᱛᱤᱭᱟᱜ ᱠᱚ ᱠᱤᱨᱤᱧ ᱟᱹᱠᱷᱨᱤᱧᱟ᱾ ᱵᱤᱴᱤ ᱢᱟᱹᱭ ᱨᱮᱱ ᱯᱮᱲᱟ ᱠᱚ ᱞᱟᱜᱟᱣᱮᱱ ᱨᱮ ᱥᱩᱯᱩᱨ ᱢᱤᱫ ᱵᱟᱨ ᱯᱮᱲᱟ ᱫᱚᱠᱚ ᱢᱮᱱ ᱞᱮᱫ ᱜᱮᱭᱟ, "ᱦᱮᱸᱭᱟ ᱠᱟᱹᱱᱩ, ᱩᱱᱟᱹᱜ ᱞᱚᱜᱚᱱ ᱠᱩᱲᱤ ᱜᱤᱫᱽᱨᱟᱹ ᱜᱚᱝ ᱵᱤᱱ ᱢᱮᱱ ᱡᱚᱝ ᱠᱟᱱᱟ? ᱟᱨ ᱠᱟᱹᱴᱤᱡ ᱛᱟᱺᱜᱤ ᱞᱮᱱᱠᱷᱟᱱ ᱯᱟᱪᱮ ᱪᱚᱝ ᱪᱟᱹᱠᱨᱤᱭᱟᱱ ᱡᱟᱶᱟᱭ ᱜᱤᱫᱽᱨᱟᱹ ᱠᱚ ᱧᱟᱢ ᱠᱚᱜ᱾" ᱩᱱᱨᱮ ᱠᱟᱹᱱᱩ ᱛᱟᱹᱠᱤᱱ ᱢᱮᱱ ᱞᱮᱫᱟ ᱠᱤᱱ, "ᱪᱟᱹᱠᱨᱤᱭᱟᱱ ᱡᱟᱶᱟᱭ ᱧᱟᱢ ᱞᱮᱠᱷᱟᱱ ᱢᱟ ᱵᱷᱟᱜᱮ, ᱚᱱᱟ ᱠᱷᱚᱱ ᱵᱷᱟᱜᱮ ᱪᱟᱹᱨᱤᱛᱟᱱ ᱜᱤᱫᱽᱨᱟᱹ ᱧᱟᱢ ᱫᱚ ᱵᱷᱟᱹᱜᱽ ᱨᱮᱭᱟᱜ ᱜᱮ᱾ ᱠᱷᱚᱡᱽ ᱛᱚᱞᱟᱥ ᱠᱟᱛᱮ ᱡᱟ ᱵᱟᱰᱟᱭ ᱟᱠᱟᱱᱟ, ᱚᱱᱟ ᱞᱮᱠᱟᱛᱮ ᱵᱤᱴᱤ ᱜᱚᱝ ᱫᱚ ᱜᱟᱱᱚᱜ ᱜᱮᱭᱟ᱾ ᱢᱟᱹᱭᱟᱜ ᱵᱟᱯᱞᱟ ᱩᱢᱮᱨ ᱦᱚᱸᱛᱚ ᱦᱩᱭ ᱟᱠᱟᱱ ᱜᱮᱛᱟᱭᱟ᱾ ᱟᱨ ᱥᱩᱨ ᱧᱚᱜ ᱯᱮᱲᱟ ᱚᱲᱟᱜ ᱦᱩᱭ ᱞᱮᱱᱠᱷᱟᱱ ᱵᱚᱭᱦᱟ ᱢᱤᱥᱮᱨᱟ ᱛᱟᱞᱟᱨᱮ ᱦᱮᱡ ᱥᱮᱱ ᱦᱤᱨᱤ ᱦᱤᱯᱤᱨᱤ ᱛᱟᱦᱮᱱᱟ᱾ ᱢᱳᱵᱟᱭᱤᱞ ᱡᱩᱜᱽ ᱨᱮ ᱱᱟᱦᱟᱜ ᱫᱚ ᱦᱮᱞᱳ ᱦᱮᱞᱳ ᱜᱮ ᱡᱟᱹᱥᱛᱤᱜ ᱠᱟᱱᱟ᱾ ᱦᱤᱨᱤ ᱦᱤᱯᱤᱨᱤ ᱥᱮ ᱯᱮᱲᱟ ᱧᱮᱞ ᱟᱹᱜᱩ ᱫᱚ ᱠᱚᱢ ᱤᱫᱤᱜ ᱠᱟᱱᱟ᱾ ᱥᱚᱢᱟᱡᱽ ᱨᱮ ᱱᱚᱣᱟ ᱨᱮᱭᱟᱜ ᱵᱟᱹᱲᱤᱡ ᱚᱨᱥᱚᱝ ᱫᱚ ᱯᱟᱲᱟᱣᱚᱜᱼᱟ᱾ ᱫᱤᱱ ᱫᱤᱱ ᱛᱮ ᱯᱮᱲᱟ ᱠᱚ ᱟᱫᱚᱜᱼᱟ᱾ ᱟᱫᱚ ᱦᱟᱱᱮ ᱥᱩᱨ ᱥᱩᱯᱩᱨ ᱟᱯᱱᱟᱨ ᱛᱟᱞᱟ ᱨᱮᱜᱮ ᱵᱟᱯᱞᱟᱜ ᱵᱟᱞᱟᱥᱟᱠᱟ, ᱩᱱ ᱫᱚ ᱵᱟᱝ ᱪᱚᱞᱚᱱᱟᱜ ᱦᱚᱸ ᱪᱚᱞᱚᱱᱚᱜᱼᱟ᱾ ᱚᱱᱟ ᱵᱮᱜᱚᱨ ᱡᱟ ᱫᱤᱱ ᱦᱤᱡᱩᱜ ᱠᱟᱱᱟ, ᱛᱤᱥ ᱚᱠᱟ ᱪᱮᱫ ᱪᱤᱠᱟᱹᱜᱼᱟ, ᱚᱠᱚᱭᱮ ᱢᱮᱱ ᱠᱮ? ᱩᱱ ᱫᱚ ᱥᱚᱢᱟᱡᱽ ᱨᱮᱭᱟᱜ ᱵᱤᱪᱟᱹᱨ ᱟᱪᱟᱨ ᱨᱮ ᱮᱸᱜᱟᱛ ᱟᱯᱟᱛ ᱜᱮ ᱫᱩᱥᱤ ᱥᱟᱭᱵᱚᱥᱛᱚ ᱠᱟᱛᱮ ᱯᱷᱩᱨᱟᱹᱱ ᱟᱨ ᱯᱷᱩᱨᱟᱹᱱ᱾ ᱩᱱᱨᱮ ᱟᱹᱥᱩᱞ ᱡᱤᱭᱟᱹᱞᱤ ᱚᱛ ᱦᱟᱥᱟ ᱟᱹᱠᱷᱨᱤᱧ ᱛᱮ ᱵᱚᱰᱦᱮᱜ ᱟᱢ᱾ ᱨᱮᱸᱜᱮᱡ ᱱᱟᱪᱟᱨ ᱦᱚᱲ ᱠᱚᱣᱟᱜ ᱢᱟ ᱛᱮᱦᱮᱧ ᱢᱮᱱᱟᱜ ᱠᱷᱟᱱ ᱜᱟᱯᱟ ᱵᱟᱹᱱᱩᱜ᱾ ᱱᱚᱝᱠᱟᱱ ᱦᱚᱲᱟᱜ ᱫᱚ ᱢᱩᱦᱤᱢ ᱟᱨ ᱵᱚᱛᱚᱨ ᱫᱩᱣᱟᱹᱨ ᱥᱟᱢᱟᱝ ᱨᱮᱜᱮ᱾ ᱱᱮᱜᱼᱮ ᱫᱚ ᱯᱟᱨᱚᱢᱮᱱ ᱟᱥᱟᱲ ᱥᱟᱲ ᱵᱚᱸᱜᱟ ᱪᱟᱸᱫᱚ ᱵᱚᱸᱜᱟ ᱥᱚᱢᱚᱭ ᱨᱮ ᱵᱟᱝ ᱮ ᱟᱬᱜᱚ ᱞᱮᱱᱛᱮ ᱪᱟᱥᱵᱟᱥ ᱦᱚᱸ ᱛᱟᱨᱟ ᱴᱟᱯᱨᱟ ᱦᱩᱭᱮᱱᱟ᱾ ᱢᱟᱥᱮ ᱛᱤᱱᱟᱹᱜ ᱨᱮᱢ ᱛᱤᱱᱟᱹᱜᱟ? ᱟᱨ ᱜᱤᱫᱟᱹᱨ ᱯᱤᱫᱟᱹᱨ ᱡᱟᱦᱟᱱᱟᱜ ᱠᱚ ᱵᱷᱩᱞ ᱵᱟᱹᱲᱤᱡ ᱛᱟᱱᱟᱜ ᱞᱮᱠᱷᱟᱱ ᱩᱱ ᱫᱚ ᱦᱟᱸᱜ ᱦᱚᱲ ᱜᱮᱠᱚ ᱢᱮᱱᱟ, ᱥᱚᱢᱚᱭ ᱨᱮ ᱵᱟᱝ ᱠᱟᱹᱢᱤ ᱞᱮᱠᱷᱟᱱ ᱱᱚᱝᱠᱟ ᱜᱮ ᱦᱩᱭᱩᱜ ᱪᱚᱝ᱾ ᱚᱠᱚᱭ ᱩᱱ ᱫᱚᱭ ᱨᱚᱲ ᱫᱩᱜ ᱢᱮᱭᱟ? ᱱᱟᱦᱟᱜ ᱵᱤᱥᱥᱟᱭᱚᱱ, ᱯᱷᱮᱥᱵᱩᱠ, ᱥᱢᱟᱨᱴᱯᱷᱳᱱ ᱵᱤᱫᱟᱹᱞ ᱨᱮ ᱯᱩᱛᱷᱤ ᱯᱚᱱᱰᱮᱛ ᱜᱤᱫᱽᱨᱟᱹ ᱦᱚᱸ ᱥᱮᱫᱟᱭ ᱥᱚᱢᱟᱡᱽ ᱨᱮᱭᱟᱜ ᱨᱚᱲ, ᱯᱟᱹᱨᱥᱤ, ᱟᱹᱨᱤ ᱟᱪᱟᱨ ᱵᱤᱸᱰᱩᱡ ᱵᱟᱹᱜᱤ ᱠᱟᱛᱮ ᱚᱠᱚᱭ ᱛᱩᱞᱩᱡ ᱦᱮᱸᱥᱟᱜ ᱵᱮᱞᱮ ᱡᱚᱢ ᱠᱚ ᱨᱤᱸᱜᱟᱹᱜᱼᱟ? ᱟᱹᱠᱷᱤᱨ ᱚᱠᱚᱭᱮ ᱧᱮᱞ ᱫᱚᱦᱚ ᱟᱠᱟᱫ? ᱩᱱᱠᱩᱣᱟᱜ ᱦᱩᱫᱤᱥ ᱜᱩᱱᱟᱹᱱ ᱜᱟᱱᱰᱚᱱ ᱫᱚ ᱟᱞᱟᱝ ᱟᱞᱟᱝ ᱫᱮᱞᱟᱝ ᱫᱮᱞᱟᱝ ᱨᱟᱹᱥᱠᱟᱹ ᱨᱚᱢᱚᱡᱽ ᱨᱟᱝᱜᱤᱱ ᱫᱚᱨᱭᱟ ᱨᱮ ᱟᱞᱟᱝ ᱞᱮᱠᱟ ᱛᱮᱞᱟᱝ ᱰᱚᱭᱞᱟᱝ ᱯᱟᱨᱚᱢᱚᱜ᱾ ᱜᱟᱞᱢᱟᱨᱟᱣ ᱛᱩᱞᱩᱡ ᱞᱤᱯᱤ ᱜᱮ ᱢᱮᱱ ᱜᱚᱫ ᱠᱮᱫᱟᱭ, "ᱤᱭᱟᱹ ᱜᱳ, ᱱᱮᱜᱼᱮ ᱵᱟᱦᱟ ᱯᱚᱨᱚᱵᱽ ᱫᱟᱨᱟᱭ ᱠᱟᱱᱟ, ᱛᱤᱱᱟᱹᱜ ᱨᱟᱹᱥᱠᱟᱹ ᱨᱮᱭᱟᱜ ᱠᱟᱛᱷᱟ᱾" ᱠᱟᱹᱱᱩ ᱢᱮᱱ ᱜᱚᱫ ᱠᱮᱫᱟᱭ, "ᱪᱮᱫ ᱨᱮᱭᱟᱜ ᱩᱱᱟᱹᱜ ᱨᱟᱹᱥᱠᱟᱹ ᱫᱚ? ᱯᱟᱹᱦᱤᱞ ᱯᱟᱨᱚᱢ ᱟᱠᱟᱱ ᱯᱚᱨᱚᱵᱽ ᱠᱚᱨᱮ ᱚᱱᱠᱟ ᱫᱚ ᱵᱟᱢ ᱨᱟᱹᱥᱠᱟᱹ ᱞᱮᱱᱛᱮ? ᱥᱚᱱᱟ ᱰᱩᱢᱨᱟᱹ ᱥᱮ ᱛᱚᱦᱚᱵ ᱴᱟᱠᱟᱢ ᱦᱟᱞᱟᱝ ᱧᱟᱢ ᱟᱠᱟᱫᱟ ᱪᱮᱛᱟ? ᱟᱵᱚ ᱞᱮᱠᱟᱱ ᱨᱮᱸᱜᱮᱡ ᱦᱚᱲᱟᱜ ᱫᱚ ᱱᱚᱝᱠᱟᱱ ᱫᱤᱱ ᱜᱮ ᱪᱮᱫ ᱟᱨ ᱯᱚᱨᱚᱵᱽ ᱫᱤᱱ ᱜᱮ ᱵᱟᱝ ᱪᱮᱫ? ᱴᱟᱠᱟ ᱠᱷᱟᱱ ᱫᱤᱱ ᱜᱮ ᱯᱚᱨᱚᱵᱽ, ᱠᱚᱲᱟᱢ ᱯᱮᱨᱮᱡ ᱜᱚᱨᱚᱵᱽ᱾ ᱵᱟᱝ, ᱵᱟᱝ, ᱚᱱᱠᱟᱱᱟᱜ ᱦᱟᱞᱟᱝ ᱧᱟᱢ ᱨᱮᱭᱟᱜ ᱢᱚᱞᱚᱝ ᱫᱚ ᱩᱱᱟᱹᱜ ᱵᱟᱝ ᱪᱤᱠᱟᱹᱲ ᱛᱤᱧᱟ᱾ ᱞᱟᱹᱭᱫᱟᱹᱧ ᱪᱮᱫ, ᱥᱟᱢᱟᱝ ᱵᱟᱦᱟ ᱯᱚᱨᱚᱵᱽ ᱨᱮ ᱢᱟᱹᱭ ᱫᱚ ᱜᱤᱫᱽᱨᱟᱹ ᱠᱤᱱ ᱟᱛᱮ ᱵᱟᱦᱟ ᱡᱚᱡᱚᱢ ᱠᱚ ᱦᱤᱡᱩᱜᱼᱟ᱾ ᱱᱚᱣᱟ ᱠᱷᱚᱵᱚᱨ ᱫᱚ ᱚᱠᱚᱭᱮ ᱞᱟᱹᱭᱟᱫ ᱢᱮᱭᱟ? ᱦᱟᱹᱱᱤ ᱦᱟᱱᱟ ᱴᱚᱞᱟ ᱨᱮᱱ ᱥᱩᱨᱩᱡᱽ ᱦᱟᱛᱚᱢ᱾ ᱪᱮᱫ ᱫᱚᱨᱠᱟᱨ ᱛᱮᱪᱚᱝ ᱢᱟᱹᱭ ᱛᱮᱠᱚ ᱟᱛᱳ ᱛᱮᱭ ᱥᱮᱱ ᱞᱮᱱᱟ᱾ ᱚᱸᱰᱮ ᱜᱮ ᱢᱟᱹᱭ ᱛᱩᱞᱩᱡ ᱧᱟᱯᱟᱢ ᱮᱱ ᱨᱮ ᱢᱟᱹᱭ ᱜᱮᱭ ᱞᱟᱹᱭ ᱠᱩᱞ ᱠᱮᱫᱟ᱾ ᱛᱮᱦᱮᱧ ᱜᱮ ᱦᱟᱛᱚᱢ ᱵᱩᱰᱷᱤ ᱚᱲᱟᱜ ᱛᱮ ᱦᱮᱡ ᱠᱟᱛᱮᱭ ᱞᱟᱹᱭ ᱦᱚᱴᱚ ᱟᱹᱫᱤᱧᱟ᱾ ᱦᱮᱸ, ᱦᱟᱱᱮ ᱠᱟᱨᱛᱤᱠ ᱵᱚᱸᱜᱟ ᱠᱩᱱᱟᱹᱢᱤ ᱥᱚᱦᱨᱟᱭ ᱨᱮ ᱦᱤᱡᱩᱜ ᱠᱚ ᱢᱮᱱ ᱞᱮᱫ ᱜᱮᱭᱟ, ᱢᱮᱱᱠᱷᱟᱱ ᱵᱟᱝ ᱠᱚ ᱦᱮᱡ ᱞᱮᱱᱟ᱾ ᱥᱟᱠᱨᱟᱛ ᱨᱮᱦᱚᱸ ᱵᱟᱝ᱾ ᱱᱤᱭᱟᱹ ᱚᱠᱛᱮ ᱵᱟᱹᱵᱩ ᱦᱚᱸ ᱵᱟᱹᱱᱩᱜ ᱟᱠᱟᱫᱮᱭᱟ, ᱵᱟᱝᱠᱷᱟᱱ ᱩᱱᱤ ᱜᱮ ᱟᱹᱜᱩ ᱵᱷᱮᱡᱟ ᱦᱩᱭ ᱠᱚᱜᱼᱟ᱾ ᱩᱱᱤ ᱦᱚᱸ ᱦᱟᱱᱮ ᱢᱟᱢᱚ ᱚᱲᱟᱜ ᱮ ᱥᱮᱱ ᱟᱠᱟᱱ, ᱟᱹᱣᱨᱤᱭᱮ ᱨᱩᱣᱟᱹᱲᱟ᱾ ᱟᱞᱟᱝᱟᱜ ᱫᱚ ᱢᱳᱵᱟᱭᱤᱞ ᱦᱚᱸ ᱵᱟᱹᱱᱩᱜ, ᱵᱟᱝᱠᱷᱟᱱ ᱯᱷᱳᱱ ᱯᱷᱟᱱ ᱠᱟᱛᱮ ᱦᱤᱡᱩᱜ ᱞᱟᱝ ᱢᱮᱛᱟᱭ ᱠᱮ᱾ ᱦᱮᱸ ᱜᱚ, ᱟᱫᱚ ᱵᱚᱠᱚᱧ ᱛᱟᱠᱚᱣᱟᱜ ᱱᱚᱢᱵᱚᱨ ᱟᱢ ᱴᱷᱮᱱ ᱢᱮᱱᱟᱜ ᱛᱮ? ᱢᱳᱵᱟᱭᱤᱞ ᱜᱮ ᱵᱟᱹᱱᱩᱜ ᱠᱷᱟᱱ ᱱᱚᱢᱵᱚᱨ ᱫᱚᱦᱚ ᱠᱟᱛᱮ ᱫᱚ ᱪᱮᱫ? ᱟᱢ ᱜᱮ ᱯᱟᱥᱮᱡ ᱵᱚᱠᱚᱢ ᱵᱟᱨᱮᱢ ᱛᱮᱠᱚᱣᱟᱜ ᱱᱚᱢᱵᱚᱨᱮᱢ ᱫᱚᱦᱚ ᱟᱠᱟᱫ᱾ ᱦᱟᱹᱱᱤ ᱥᱩᱨᱟᱹᱭ ᱦᱚᱯᱚᱱ ᱛᱮᱫ ᱢᱟᱱᱩ ᱴᱷᱮᱱ ᱢᱳᱵᱟᱭᱤᱞ ᱢᱮᱱᱟᱜᱼᱟ᱾ ᱩᱱᱤ ᱜᱮ ᱱᱚᱢᱵᱚᱨ ᱮᱢᱟᱭ ᱠᱷᱟᱱ ᱯᱷᱳᱱ ᱠᱮᱭᱟᱭ᱾ ᱡᱟᱦᱟᱸ ᱨᱮᱜᱮᱧ ᱟᱸᱡᱚᱢ ᱧᱟᱢᱮᱫ ᱠᱚ, ᱧᱮᱞᱮᱫ ᱠᱚᱣᱟᱹᱧ, ᱟᱨ ᱞᱩᱛᱩᱨ ᱯᱷᱮᱰ ᱨᱮ ᱢᱳᱵᱟᱭᱤᱞ ᱵᱷᱤᱲᱟᱹᱣ ᱠᱟᱛᱮ ᱦᱤᱱᱫᱤ ᱥᱤᱱᱮᱢᱟ ᱥᱮᱨᱮᱧ ᱠᱚ ᱟᱸᱡᱚᱢ ᱠᱟᱱ᱾ ᱤᱧ ᱦᱚᱸᱛᱚ ᱟᱛᱳ ᱠᱚᱨᱮᱱ ᱯᱟᱹᱴᱷᱩᱣᱟᱹ ᱜᱤᱫᱽᱨᱟᱹ ᱠᱚ ᱥᱟᱱᱛᱟᱲᱤ ᱰᱤᱡᱮ ᱥᱮᱨᱮᱧ ᱠᱚᱜᱮᱧ ᱟᱸᱡᱚᱢ ᱵᱟᱲᱟᱭᱮᱫ ᱠᱚᱣᱟ᱾ ᱦᱮᱸ ᱜᱚ, ᱰᱤᱡᱮ ᱫᱚ ᱪᱮᱫ? ᱤᱧ ᱦᱚᱸ ᱢᱟᱱᱮ ᱯᱷᱟᱱᱮ ᱫᱚ ᱵᱟᱹᱧ ᱵᱟᱲᱟᱭᱟ, ᱦᱚᱲ ᱜᱮᱠᱚ ᱞᱟᱹᱭ ᱵᱟᱲᱟᱭᱟ᱾ ᱟᱪᱪᱷᱟ, ᱟᱫᱚ ᱡᱷᱟᱨᱱᱟ ᱠᱚᱪᱟ ᱟᱛᱳ ᱥᱮᱫ ᱡᱟᱦᱟᱸᱭ ᱠᱚ ᱥᱮᱱᱚᱜ ᱠᱷᱟᱱ ᱞᱟᱹᱭ ᱠᱚᱞ ᱜᱚᱫ ᱠᱟᱜ ᱢᱮᱥᱮ, ᱡᱟᱛᱮ ᱵᱟᱨᱮᱢ ᱛᱮᱠᱚ ᱵᱷᱟᱹᱜᱽᱱᱟᱹ ᱛᱮᱫ ᱠᱚ ᱟᱹᱜᱩ ᱥᱮᱴᱮᱨ ᱦᱚᱴᱚ ᱠᱟᱭ᱾ ᱵᱟᱨᱥᱤᱧ ᱜᱟᱱ ᱟᱨᱦᱚᱸᱭ ᱛᱟᱦᱮᱸ ᱦᱚᱪᱚᱭᱮᱱ ᱥᱮ᱾ ᱛᱟᱦᱮᱸ ᱞᱮᱱᱠᱷᱟᱱ ᱦᱩᱭᱩᱜᱼᱟ? ᱚᱞ ᱯᱟᱲᱦᱟᱣ ᱫᱚ ᱢᱮᱱᱟᱜ ᱛᱟᱭᱟ ᱥᱮ? ᱱᱟᱦᱟᱜ ᱫᱚ ᱪᱟᱹᱠᱨᱤ ᱵᱟᱹᱠᱨᱤ ᱧᱟᱢ ᱨᱮ ᱛᱤᱱᱟᱹᱜ ᱦᱮᱯᱮᱨᱟᱣ᱾ ᱴᱷᱤᱠᱟᱹᱱ ᱞᱮᱠᱟᱛᱮ ᱵᱟᱢ ᱛᱟᱲᱟᱢ ᱞᱮᱠᱷᱟᱱ ᱧᱮᱞ ᱠᱚᱢ, ᱥᱟᱢᱟᱝ ᱨᱮ ᱥᱟᱱᱟᱢ ᱠᱚ ᱞᱟᱦᱟᱜ ᱠᱟᱱᱟ ᱟᱨ ᱛᱟᱭᱚᱢ ᱨᱮᱜᱮ ᱟᱢ ᱫᱚ ᱪᱤᱢᱟᱹ ᱪᱟᱴᱮ᱾ ᱦᱮᱸ ᱜᱚ, ᱢᱟᱹᱭ ᱛᱟᱠᱚ ᱦᱤᱡᱩᱜ ᱠᱚ ᱞᱟᱹᱭ ᱟᱠᱟᱫ ᱠᱷᱟᱱ ᱥᱟᱯᱲᱟᱜ ᱛᱚ ᱦᱩᱭᱩᱜ ᱜᱮᱭᱟ᱾ ᱟᱵᱚ ᱚᱲᱟᱜ ᱦᱚᱲ ᱫᱚ ᱡᱟᱦᱟᱸ ᱞᱮᱠᱟ ᱜᱮ, ᱵᱤᱴᱤ ᱢᱟᱹᱭ ᱟᱨ ᱜᱚᱲᱚᱢ ᱜᱤᱫᱽᱨᱟᱹ ᱠᱤᱱ ᱛᱚ ᱱᱟᱣᱟ ᱵᱚᱥᱛᱨᱚ ᱮᱢᱟ ᱠᱚᱜᱮ ᱦᱩᱭᱩᱜᱼᱟ᱾ ᱥᱚᱦᱨᱟᱭ ᱨᱮ ᱚᱱᱮ ᱠᱚ ᱧᱩᱢ ᱠᱟᱛᱮ ᱚᱠᱟᱢ ᱫᱚᱦᱚ ᱞᱮᱫ, ᱚᱱᱟ ᱠᱷᱚᱱ ᱛᱤᱱᱟᱹᱜ ᱥᱟᱨᱮᱡ ᱵᱟᱨᱮᱡ ᱫᱚ ᱢᱮᱱᱟᱜᱼᱟ ᱤᱧ ᱴᱷᱮᱱ ᱫᱚ? ᱟᱫᱚ ᱩᱠᱩᱨ ᱪᱚᱝ? ᱚᱱᱮ ᱛᱚ ᱵᱟᱹᱵᱩ ᱥᱟᱡᱚᱱ ᱱᱟᱣᱟ ᱠᱮᱞᱟᱥ ᱨᱮ ᱨᱟᱠᱟᱵ ᱮᱱ ᱨᱮ ᱵᱷᱟᱹᱨᱛᱤᱜ ᱞᱟᱹᱜᱤᱫ ᱴᱟᱠᱟ ᱟᱨ ᱯᱩᱛᱷᱤ ᱯᱚᱛᱚᱵ ᱠᱤᱨᱤᱧ ᱨᱮ ᱠᱷᱚᱨᱚᱪ ᱮᱱ᱾ ᱱᱚᱣᱟ ᱥᱮᱨᱢᱟ ᱢᱟ ᱢᱮᱨᱚᱢ ᱦᱚᱸ ᱵᱟᱹᱱᱩᱜ ᱠᱚᱛᱟᱞᱟᱝ ᱟᱨ ᱥᱤᱢ ᱠᱚᱦᱚᱸ ᱴᱩᱱᱠᱤ ᱟᱡᱟᱨ ᱛᱮ ᱜᱚᱡ ᱜᱤᱰᱤᱭᱮᱱᱟ ᱠᱚ᱾ ᱥᱤᱢ ᱯᱟᱹᱭᱠᱟᱹᱨ ᱦᱚᱸ ᱠᱤᱨᱤᱧ ᱵᱟᱝ ᱠᱚ ᱩᱯᱚᱫ ᱞᱮᱱᱟ᱾ ᱵᱟᱹᱵᱩ ᱮᱸᱜᱟᱛ, ᱟᱢᱜᱮ ᱵᱤᱸᱰᱤ ᱵᱟᱝᱠᱷᱟᱱ ᱴᱩᱠᱩᱡ ᱴᱩᱢᱟᱹᱝ ᱡᱟᱦᱟᱸ ᱠᱚᱨᱮᱢ ᱜᱷᱮᱸᱴ ᱫᱚᱦᱚ ᱟᱠᱟᱫ ᱠᱷᱟᱱ᱾ ᱵᱟᱹᱵᱩ ᱟᱯᱟᱛ, ᱡᱟ ᱩᱰᱤᱡ ᱠᱚᱲᱯᱟ ᱫᱚᱦᱚ ᱞᱤᱫᱟᱹᱧ, ᱚᱱᱟ ᱦᱚᱸᱛᱚ ᱢᱟᱢᱚ ᱚᱲᱟᱜ ᱥᱮᱱᱚᱜ ᱨᱮ ᱵᱟᱹᱵᱩᱧ ᱪᱩᱯᱩᱫ ᱟᱫᱮ᱾ ᱩᱱᱫᱚ ᱚᱠᱚᱭᱮ ᱵᱟᱲᱟᱭ ᱠᱟᱱ ᱵᱤᱴᱤ ᱢᱟᱹᱭ ᱛᱟᱠᱚ ᱠᱚ ᱦᱤᱡᱩᱜᱼᱟ ᱢᱮᱱᱛᱮ? ᱤᱭᱟᱹ ᱜᱚ, ᱵᱩᱫᱷᱩ ᱢᱟᱨᱟᱝ ᱵᱟ ᱜᱮ 500 ᱴᱟᱠᱟ ᱯᱟᱧᱪᱟᱛᱮ ᱠᱚᱭ ᱦᱟᱛᱟᱲᱮᱢ᱾ ᱵᱟᱹᱵᱩ ᱮᱸᱜᱟᱛ, ᱩᱱᱤ ᱴᱷᱮᱱ ᱫᱚ ᱵᱟᱝ ᱟᱹᱛᱤᱧᱟ᱾ ᱱᱚᱣᱟ ᱢᱟᱲᱟᱝ ᱦᱟᱱᱮ ᱵᱟᱹᱵᱩᱭ ᱨᱩᱣᱟᱹ ᱨᱟᱵᱟᱝ ᱮᱱ ᱨᱮ ᱰᱟᱠᱛᱟᱨ ᱨᱟᱱ ᱢᱩᱨᱜᱟᱹᱱ ᱵᱟᱵᱚᱫ 100 ᱴᱟᱠᱟ ᱩᱫᱷᱟᱹᱨᱤᱧ ᱠᱚᱭ ᱞᱮᱫᱮᱭᱟ᱾ ᱩᱱ ᱵᱟᱝ ᱨᱮ ᱵᱟᱝ ᱜᱮᱭ ᱨᱮᱵᱮᱱ ᱞᱮᱱᱟ᱾ ᱩᱱ ᱜᱮᱛᱚ ᱥᱟᱫᱽ ᱨᱮᱱ ᱯᱟᱹᱦᱩᱲ ᱡᱚᱢ ᱠᱚᱪᱟᱨᱮ ᱛᱚᱞ ᱛᱳᱯᱳᱫ ᱥᱤᱢ ᱥᱟᱺᱰᱤ ᱫᱟᱜ ᱞᱮᱠᱟ ᱫᱚᱨ ᱛᱤᱧ ᱟᱹᱠᱷᱨᱤᱧ ᱞᱮᱫᱮᱭᱟ᱾ ᱚᱱᱠᱟᱱ ᱠᱟᱴᱡᱤᱵᱟᱹ ᱦᱚᱲ ᱫᱩᱧ ᱩᱨᱩᱢ ᱪᱟᱵᱟ ᱟᱠᱟᱫ ᱠᱚᱣᱟ᱾ ᱩᱱᱠᱩ ᱴᱷᱮᱱ ᱛᱤ ᱟᱛᱟᱝ ᱫᱚ ᱫᱷᱤᱨᱤ ᱪᱟᱹᱣᱨᱟᱹ ᱨᱮ ᱫᱟᱜ ᱫᱟᱠᱟ ᱠᱷᱚᱡᱽ ᱞᱮᱠᱟᱜᱮ᱾ ᱱᱮᱛᱟᱨ ᱫᱚ ᱢᱮᱫ ᱢᱟᱨᱥᱟᱞᱟᱱ ᱨᱟᱡᱟᱨᱤ ᱟᱨ ᱢᱚᱴᱟ ᱢᱚᱱᱟᱱ ᱦᱚᱲ ᱦᱚᱛᱮᱡ ᱛᱮᱜᱮ ᱢᱟᱹᱡᱷᱤ ᱯᱟᱨᱜᱟᱱᱟ ᱥᱟᱶᱛᱮ ᱡᱚᱲ ᱛᱩᱢᱫᱟᱹᱜ ᱵᱤᱡᱳᱲᱚᱜ ᱠᱟᱱᱟ, ᱡᱩᱨᱤ ᱛᱤᱨᱭᱳ ᱵᱮᱡᱩᱨᱤᱜ ᱠᱟᱱᱟ, ᱦᱟᱹᱴᱤᱧᱚᱜ ᱠᱟᱱᱟ ᱡᱟᱦᱮᱨ ᱡᱟᱱᱛᱷᱟᱲ᱾ ᱪᱟᱹᱠᱨᱤᱭᱟᱱ ᱦᱚᱲ ᱠᱚᱣᱟᱜ ᱫᱚ ᱵᱟᱝ ᱞᱟᱹᱭ ᱜᱮ ᱵᱩᱜᱤᱭᱟ᱾ ᱯᱚᱨᱚᱵᱽ ᱯᱤᱦᱟᱹ ᱨᱮ, ᱜᱤᱫᱽᱨᱟᱹ ᱟᱹᱭᱴᱷᱟᱹ, ᱡᱟᱱᱟᱢ ᱵᱟᱹᱪᱷᱨᱤ ᱢᱟᱦᱟ ᱫᱤᱥᱟᱹ ᱨᱩᱣᱟᱹᱲ ᱨᱮ, ᱥᱮ ᱥᱤ ᱯᱩᱨᱩᱥᱟᱜ ᱵᱟᱯᱞᱟ ᱵᱟᱹᱪᱷᱨᱤ ᱥᱟᱹᱜᱩᱱ ᱠᱟᱜ ᱧᱩᱢ ᱠᱟᱛᱮ ᱛᱷᱟᱹᱨᱤ ᱛᱷᱟᱹᱨᱤ ᱯᱮᱨᱮᱡ ᱡᱷᱟᱹᱱᱴᱤ ᱠᱚᱠᱚᱨ ᱟᱨ ᱵᱟᱝᱠᱷᱟᱱ ᱦᱮᱸᱴ ᱢᱩᱰᱤᱭᱟᱹ ᱵᱷᱟᱹᱡᱤ ᱥᱟᱞᱟᱜ ᱵᱤᱫᱮᱥᱤᱭᱟᱹ ᱟᱨᱟᱜ ᱴᱷᱚᱸᱜᱟ ᱫᱟᱜ ᱪᱮᱦᱮᱞ ᱪᱮᱯᱮᱞ ᱵᱟᱝᱠᱷᱟᱱ ᱯᱷᱩᱨᱛᱤ ᱜᱮ ᱵᱟᱝ᱾ ᱦᱟᱯᱮ ᱠᱟᱜ ᱢᱮᱥᱮ ᱩᱱᱠᱩᱣᱟᱜ ᱠᱟᱛᱷᱟ ᱫᱚ᱾ ᱟᱪᱪᱷᱟ, ᱩᱱᱤ ᱨᱮᱥᱚᱱ ᱫᱚᱠᱟᱱᱫᱟᱨ ᱨᱚᱜᱷᱩ ᱵᱚᱥᱛᱚᱢ ᱱᱮᱦᱚᱨᱟᱭ ᱠᱷᱟᱱ ᱵᱟᱝ ᱜᱟᱱ ᱠᱚᱜᱼᱟ? ᱦᱮᱸ, ᱩᱱᱤ ᱫᱚ ᱨᱚᱠᱟ ᱨᱚᱦᱚᱲ ᱠᱟᱹᱣᱰᱤ ᱨᱮᱱ ᱵᱮᱯᱟᱨᱤ, ᱢᱮᱱᱠᱷᱟᱱ ᱥᱩᱸᱰᱤ ᱵᱚᱥᱴᱚᱢ ᱫᱚ ᱪᱚᱲᱟᱱ ᱥᱩᱫ ᱠᱚ ᱦᱟᱛᱟᱣᱟ᱾ ᱦᱮᱸ ᱜᱚ, ᱮᱱᱠᱷᱟᱱ ᱪᱮᱫ ᱞᱟᱝ ᱪᱤᱠᱟᱹᱭᱟ? ᱰᱩᱝᱨᱤᱰᱤ ᱨᱮᱱ ᱜᱟᱛᱮ ᱡᱤᱛᱩᱧ ᱢᱮᱛᱟᱭᱟ? ᱟᱢᱤᱡ ᱜᱟᱛᱮ ᱠᱟᱱᱟᱭ, ᱢᱤᱫ ᱫᱷᱟᱣ ᱢᱮᱱ ᱞᱮᱜᱟᱣᱟᱭ ᱢᱮᱥᱮ᱾ ᱯᱟᱪᱮ ᱪᱚᱝ ᱜᱟᱛᱮ ᱫᱩᱞᱟᱹᱲ ᱢᱟᱹᱱ ᱫᱚᱭ ᱫᱚᱦᱚᱭ ᱛᱟᱢ᱾ ᱜᱟᱹᱞᱩᱰᱤ ᱠᱩᱞᱦᱤ ᱢᱩᱪᱟᱹᱫ ᱢᱤᱫ ᱛᱮᱨᱮᱞ ᱰᱩᱵᱠᱟᱹᱜ ᱯᱟᱨᱚᱢ ᱦᱟᱱᱟ ᱥᱮ ᱨᱮᱜᱮ ᱰᱩᱝᱨᱤᱰᱤ ᱟᱛᱳ᱾ ᱟᱫᱮᱱ ᱦᱚᱲᱟᱜ ᱚᱛ ᱦᱟᱥᱟ ᱫᱚ ᱜᱟᱹᱞᱩᱰᱤ ᱢᱩᱦᱡᱟᱹ ᱠᱚᱨᱮ ᱜᱮ ᱢᱮᱱᱟᱜᱼᱟ᱾ ᱡᱤᱛᱩ ᱫᱚ ᱦᱟᱞᱮ ᱜᱮ ᱠᱮᱸᱫᱽᱵᱚᱱᱟ ᱟᱛᱳ ᱨᱮ ᱯᱳᱥᱴ ᱚᱯᱷᱤᱥ ᱨᱮ ᱪᱟᱹᱠᱨᱤᱭ ᱧᱟᱢ ᱟᱠᱟᱫᱟ᱾ ᱱᱟᱥᱮᱱᱟᱜ ᱥᱟᱺᱜᱤᱧ ᱨᱮᱦᱚᱸ ᱥᱚᱨᱠᱟᱨᱤ ᱪᱟᱹᱠᱨᱤ ᱱᱟᱦᱟᱜ ᱫᱚ ᱚᱠᱟᱨᱮᱢ ᱧᱟᱢᱟ? ᱞᱤᱯᱤᱭᱟᱜ ᱠᱟᱛᱷᱟ ᱞᱮᱠᱟ ᱛᱮᱜᱮ ᱥᱤᱸᱜᱮ ᱢᱟᱦᱟ ᱦᱤᱞᱳᱜ ᱥᱮᱛᱟᱜ ᱧᱚᱜ ᱨᱮ ᱠᱟᱹᱱᱩ ᱫᱚ ᱡᱤᱛᱩ ᱧᱟᱯᱟᱢᱮ ᱢᱮᱱᱛᱮ ᱰᱩᱝᱨᱤᱰᱤ ᱟᱛᱳ ᱢᱚᱦᱰᱟᱭᱮᱱᱟᱭ᱾ ᱧᱟᱯᱟᱢ ᱫᱚ ᱵᱟᱝ ᱦᱩᱭ ᱞᱮᱱ ᱛᱟᱭᱟ᱾ ᱛᱚᱞᱟᱥ ᱠᱟᱛᱮ ᱵᱟᱲᱟᱭ ᱠᱮᱫᱟᱭ ᱠᱟᱛᱷᱟᱡ ᱥᱮᱛᱟᱜ ᱯᱟᱭᱟᱨ ᱨᱮᱜᱮ ᱵᱟᱥ ᱛᱮ ᱯᱮᱲᱟ ᱚᱲᱟᱜ ᱥᱮᱫ ᱢᱚᱦᱰᱟ ᱟᱠᱟᱱᱟᱭ᱾ ᱚᱸᱰᱮ ᱠᱟᱛᱷᱟᱡ ᱚᱠᱚᱭ ᱨᱩᱣᱟᱹ ᱨᱟᱵᱟᱝ ᱛᱮᱭ ᱡᱟᱲᱟᱣ ᱟᱠᱟᱱᱟ᱾ ᱵᱟᱨᱥᱤᱧ ᱛᱟᱭᱚᱢ ᱥᱤᱸᱜᱟᱹᱲ ᱡᱚᱦᱚᱜ ᱠᱟᱹᱱᱩ ᱟᱨᱦᱚᱸ ᱡᱤᱛᱩ ᱛᱩᱞᱩᱡ ᱧᱟᱯᱟᱢᱚᱜ ᱟᱸᱥ ᱠᱟᱛᱮ ᱥᱮᱱ ᱮᱱᱟᱭ᱾ ᱚᱱᱟ ᱦᱤᱞᱳᱜ ᱦᱚᱸ ᱵᱟᱲᱟᱭ ᱠᱮᱫᱟᱭ ᱚᱲᱟᱜ ᱦᱤᱡᱩᱜ ᱛᱮ ᱵᱤᱞᱚᱢᱚᱜᱼᱟᱭ᱾ ᱚᱯᱷᱤᱥ ᱛᱟᱭᱚᱢ ᱟᱠᱚ ᱚᱯᱷᱤᱥ ᱨᱮᱱ ᱜᱮ ᱢᱤᱫ ᱫᱤᱠᱩ ᱦᱚᱲ ᱦᱟᱥᱯᱟᱛᱟᱞ ᱠᱷᱚᱱ ᱪᱷᱩᱴᱤ ᱠᱟᱛᱮ ᱚᱲᱟᱜ ᱛᱮᱠᱚ ᱟᱹᱜᱩ ᱟᱠᱟᱫᱮᱭᱟ᱾ ᱩᱱᱤ ᱧᱮᱞ ᱟᱹᱜᱩᱭ ᱜᱮᱭ ᱥᱮᱱᱚᱜᱼᱟ᱾ ᱚᱱᱠᱟ ᱠᱟᱛᱮ ᱜᱮ 4-5 ᱢᱟᱦᱟ ᱯᱟᱨᱚᱢᱮᱱᱟ᱾ ᱠᱟᱹᱱᱩ ᱟᱨ ᱞᱤᱯᱤ ᱛᱟᱹᱠᱤᱱᱟᱜ ᱢᱚᱱᱮ ᱨᱮ ᱦᱤᱫᱤᱡ, ᱦᱮᱸ ᱪᱚᱝ, ᱛᱤᱥ ᱠᱚᱛᱮ ᱚᱠᱚᱭ ᱴᱷᱮᱱ ᱠᱷᱚᱱ ᱦᱟᱣᱞᱟᱛ ᱠᱤᱱ ᱧᱟᱢ ᱫᱟᱲᱮᱭᱟᱜᱼᱟ᱾ ᱢᱤᱫ ᱫᱤᱱ ᱥᱮᱛᱟᱜ ᱯᱤᱭᱟᱹᱝ ᱯᱟᱭᱟᱝ ᱠᱩᱞᱦᱤ ᱫᱩᱣᱟᱹᱨ ᱴᱷᱚᱠ ᱴᱷᱚᱠ ᱠᱤᱱ ᱟᱸᱡᱚᱢ ᱠᱮᱫᱟ᱾ ᱠᱩᱯᱩᱞᱤ ᱜᱚᱫ ᱮᱱᱟ ᱠᱤᱱ, ᱩᱱᱟᱹᱜ ᱨᱟᱵᱟᱝ ᱥᱮᱛᱟᱜ ᱛᱚᱨᱟ ᱨᱮ ᱚᱠᱚᱭ ᱫᱚ ᱪᱮᱫ ᱞᱟᱹᱠᱛᱤ ᱦᱮᱡ ᱮᱱᱟ? ᱩᱱᱠᱷᱟᱱ ᱜᱮ ᱦᱚᱦᱚ ᱠᱤᱱ ᱟᱸᱡᱚᱢ ᱠᱮᱫᱟ, "ᱠᱟᱹᱱᱩ, ᱠᱟᱹᱱᱩᱭᱟ, ᱮᱵᱷᱮᱱ ᱵᱮᱨᱮᱫ ᱮᱱᱟ ᱯᱮ?" ᱫᱩᱣᱟᱹᱨ ᱡᱷᱤᱡ ᱛᱚᱨᱟ ᱠᱟᱹᱱᱩ ᱛᱟᱹᱠᱤᱱ ᱟᱪᱠᱟᱭᱮᱱᱟ ᱠᱤᱱ᱾ ᱧᱮᱞᱮᱭᱟᱠᱤᱱ ᱡᱤᱛᱩ ᱛᱤᱸᱜᱩ ᱟᱠᱟᱱᱟᱭ᱾ ᱦᱚᱨᱚᱜ ᱨᱮ ᱢᱤᱫᱴᱟᱝ ᱟᱫᱷᱩᱲᱤ ᱡᱷᱟᱸᱜᱟ ᱟᱨ ᱵᱚᱦᱚᱜ ᱠᱷᱚᱱ ᱜᱚᱴᱟ ᱦᱚᱲᱢᱚ ᱜᱟᱫᱽᱞᱟ ᱠᱟᱱᱛᱷᱟ ᱛᱮ ᱴᱚᱯᱟᱨ᱾ ᱱᱩᱠᱤᱱ ᱠᱟᱛᱷᱟ ᱞᱟᱹᱭ ᱢᱟᱲᱟᱝ ᱨᱮᱜᱮ ᱡᱤᱛᱩ ᱠᱩᱠᱞᱤ ᱢᱟᱲᱟᱝ ᱠᱮᱫᱟᱭ, "ᱪᱤᱞᱤᱭᱟ ᱠᱟᱹᱱᱩ? ᱪᱮᱫ ᱠᱷᱚᱵᱚᱨ? 2-3 ᱢᱟᱦᱟ ᱠᱟᱛᱷᱟᱡ ᱤᱧ ᱛᱚᱞᱟᱥ ᱟᱞᱮ ᱚᱲᱟᱜ ᱛᱮᱢ ᱥᱮᱱ ᱞᱮᱱᱟ? ᱪᱮᱫ ᱦᱚᱸ ᱟᱞᱚᱢ ᱢᱚᱱᱮᱭᱟ, ᱦᱤᱱᱟᱹ ᱱᱤᱭᱟᱹ ᱠᱟᱹᱢᱤ ᱡᱚᱦᱚᱲ ᱛᱮ ᱚᱲᱟᱜ ᱨᱮᱜᱮ ᱵᱟᱹᱧ ᱛᱟᱦᱮᱸ ᱫᱟᱲᱮᱭᱟᱜ ᱠᱟᱱᱟ᱾ ᱦᱤᱡᱩᱜ ᱚᱯᱥᱚᱨ ᱜᱮ ᱵᱟᱹᱧ ᱧᱟᱢ ᱟᱠᱟᱫᱟ᱾ ᱟᱫᱚ ᱢᱟ, ᱪᱮᱫ ᱡᱚᱦᱚᱜ ᱛᱮᱢ ᱛᱚᱞᱟᱥ ᱤᱫᱤᱧ ᱠᱟᱱᱟ?" ᱦᱚᱛᱚᱫ ᱢᱟᱪᱟ ᱞᱟᱛᱟᱨ ᱩᱱᱦᱚᱸ ᱢᱚᱜᱚᱫ ᱢᱚᱜᱚᱫ ᱞᱚ ᱛᱟᱨᱟ ᱩᱞ ᱢᱩᱰᱷᱟᱹᱱ᱾ ᱚᱸᱰᱮ ᱜᱮ ᱯᱟᱨᱠᱚᱢ ᱨᱮ ᱫᱩᱲᱩᱵ ᱠᱟᱛᱮ ᱜᱷᱟᱨᱚᱸᱡᱽ ᱨᱮᱭᱟᱜ ᱵᱳᱜᱮ ᱡᱩᱫᱟᱹ ᱜᱟᱞᱢᱟᱨᱟᱣ ᱛᱩᱞᱩᱡ ᱠᱟᱹᱱᱩ ᱫᱚ ᱟᱭᱟᱜ ᱠᱟᱛᱷᱟᱭ ᱞᱟᱹᱭ ᱵᱷᱚᱝ ᱟᱫᱮᱭᱟ᱾ ᱢᱤᱫ ᱠᱟᱛᱷᱟ ᱛᱮᱜᱮ ᱡᱤᱛᱩᱭ ᱨᱮᱵᱮᱱ ᱮᱱᱟ᱾ ᱚᱱᱟ ᱵᱟᱵᱚᱫ ᱛᱮ ᱢᱤᱫᱴᱟᱝ ᱠᱟᱛᱷᱟ ᱫᱚᱦᱚᱭ ᱢᱮᱛᱟᱫ ᱠᱤᱱᱟ ᱡᱮ ᱱᱚᱣᱟ ᱵᱮᱯᱟᱨ ᱛᱮ ᱛᱤᱥ ᱦᱚᱸ ᱚᱠᱚᱭ ᱴᱷᱮᱱ ᱟᱞᱚᱵᱤᱱ ᱞᱟᱹᱭ ᱵᱟᱲᱟᱭᱟ᱾ ᱟᱨ ᱠᱟᱹᱣᱰᱤ ᱞᱟᱹᱜᱤᱫ ᱫᱚ ᱚᱲᱟᱜ ᱦᱟᱹᱵᱤᱡ ᱥᱮᱱᱚᱜ ᱫᱚ ᱵᱟᱝ ᱦᱩᱭᱩᱜᱼᱟ, ᱤᱧ ᱜᱮ ᱦᱟᱸᱜ ᱢᱤᱫ ᱵᱟᱨ ᱫᱤᱱ ᱠᱚᱛᱮ ᱦᱮᱡ ᱠᱟᱛᱮᱧ ᱮᱢ ᱦᱚᱴᱚ ᱠᱟᱜᱼᱟ᱾ ᱠᱟᱹᱱᱩ ᱛᱟᱹᱠᱤᱱ ᱦᱟᱦᱟᱲᱟᱜ ᱩᱛᱟᱹᱨ ᱱᱟᱠᱤᱱ᱾ ᱱᱟᱦᱟᱜ ᱫᱤᱱ ᱨᱮ ᱡᱟᱦᱟᱸ ᱨᱮ ᱦᱚᱲ ᱟᱯᱱᱟᱨ ᱛᱮ ᱵᱟᱹᱨᱩ ᱞᱟᱹᱦᱤ ᱞᱮᱠᱟ ᱫᱚᱨᱚᱜ ᱞᱟᱹᱜᱤᱫ ᱠᱚ ᱧᱤᱨ ᱵᱟᱲᱟᱭ ᱠᱟᱱ, ᱵᱮᱥᱟᱹᱨᱤᱭᱟᱜ ᱥᱟᱹᱨᱤ ᱢᱮᱱ ᱠᱟᱛᱮ ᱠᱚ ᱞᱟᱹᱭ ᱞᱟᱹᱴᱤᱡ ᱵᱟᱲᱟᱭᱮᱫ, ᱚᱱᱠᱟᱱ ᱫᱤᱱ ᱨᱮ ᱡᱤᱛᱩ ᱞᱮᱠᱟᱱ ᱦᱚᱲ ᱫᱚ ᱚᱠᱚᱭ ᱥᱤᱥᱤᱨᱡᱟᱹᱣᱤᱡ ᱨᱮᱱ ᱥᱤᱨᱡᱚᱱ? ᱪᱟᱹᱠᱨᱤ ᱧᱟᱢ ᱫᱮᱞᱟᱫᱮᱞᱤ ᱨᱟᱡᱽᱟᱹᱨᱤ ᱜᱟᱛᱟᱠ ᱨᱮᱱ ᱦᱚᱲ ᱵᱷᱳᱴ ᱨᱮ ᱛᱤᱸᱜᱩᱭᱮ ᱞᱟᱹᱜᱤᱫ ᱛᱤᱱᱟᱹᱜ ᱠᱚ ᱥᱩᱨᱩ ᱜᱷᱩᱨᱩ ᱞᱮᱱ, ᱢᱮᱱᱠᱷᱟᱱ ᱚᱠᱚᱭᱟᱜ ᱠᱟᱛᱷᱟ ᱛᱮᱜᱮ ᱵᱟᱝ ᱮ ᱵᱩᱞᱟᱹᱣ ᱞᱮᱱᱟ᱾ ᱦᱮᱸ ᱮᱱᱛᱮ, ᱨᱟᱡᱽᱟᱹᱨᱤ ᱨᱮ ᱜᱟᱛᱚᱵ ᱞᱮᱱᱠᱷᱟᱱ ᱥᱚᱢᱟᱡᱽ ᱞᱟᱹᱜᱤᱫ ᱵᱳᱜᱮᱜ ᱛᱟᱢ ᱥᱮ ᱵᱟᱹᱲᱤᱡᱚᱜ ᱛᱟᱢ, ᱞᱚᱜ ᱛᱟᱢ ᱥᱮ ᱴᱷᱩᱜ ᱛᱟᱢ, ᱚᱱᱟ ᱨᱟᱡᱽᱟᱹᱨᱤ ᱛᱮᱜᱮ ᱜᱚᱭᱚᱱᱚᱜ ᱦᱩᱭᱩᱜᱼᱟ᱾ ᱟᱨ ᱛᱮᱦᱮᱧ ᱡᱟᱦᱟᱸᱭ ᱠᱚ ᱢᱟᱹᱱ ᱜᱩᱱᱢᱟᱱᱟᱣ ᱡᱚᱦᱟᱨᱟᱢ ᱠᱟᱱ, ᱜᱟᱯᱟ ᱦᱤᱞᱳᱜ ᱩᱱᱠᱩ ᱜᱮ ᱟᱢ ᱵᱤᱨᱩᱫᱽ ᱨᱮ ᱟᱢ ᱨᱚᱲ ᱢᱟᱸᱜᱟᱞ ᱫᱩᱥᱟᱹᱣ ᱞᱮᱠᱟᱱᱟᱜ ᱠᱚ ᱨᱚᱲᱟ᱾ ᱢᱟᱹᱱ ᱥᱚᱱᱢᱟᱱ ᱜᱩᱪᱟᱹᱜ ᱛᱟᱢᱟ᱾ ᱵᱟᱨᱥᱤᱧ ᱢᱩᱫᱽ ᱨᱮᱜᱮ ᱯᱟᱹᱦᱤᱞ ᱞᱮᱠᱟᱜᱮ ᱦᱚᱲ ᱠᱚᱣᱟᱜ ᱞᱚᱡᱚᱨ ᱮᱲᱟᱣ ᱠᱚᱛᱮ ᱥᱮᱛᱟᱜ ᱯᱟᱭᱟᱨ ᱨᱮ ᱠᱟᱹᱱᱩ ᱛᱟᱹᱠᱤᱱ ᱴᱷᱮᱱ ᱦᱮᱡ ᱠᱟᱛᱮ ᱠᱟᱹᱣᱰᱤᱭᱮ ᱪᱩᱯᱩᱫ ᱟᱫᱮᱭᱟ᱾ ᱱᱟᱯᱟᱭ ᱛᱮᱜᱮ ᱵᱟᱦᱟ ᱯᱚᱨᱚᱵᱽ ᱫᱚ ᱯᱟᱨᱚᱢ ᱠᱮᱫᱟ ᱠᱚ᱾ ᱢᱟᱹᱭ ᱵᱤᱴᱤ ᱥᱟᱶᱛᱮ ᱜᱚᱲᱚᱢ ᱠᱤᱱ ᱱᱟᱣᱟ ᱠᱤᱪᱨᱤᱡ ᱮᱢᱟᱫ ᱠᱚᱣᱟ᱾ ᱚᱱᱟ ᱥᱟᱶᱛᱮ ᱜᱚᱲᱚᱢ ᱠᱤᱱ ᱠᱷᱮᱞ ᱢᱚᱴᱚᱨ ᱜᱟᱹᱰᱤ, ᱡᱷᱩᱱᱡᱷᱩᱱᱤ ᱮᱢᱟᱱ ᱠᱚ ᱮᱢᱟᱫ ᱠᱤᱱᱟ᱾ ᱟᱹᱰᱤ ᱪᱮᱦᱚᱨ ᱵᱮᱦᱚᱨ ᱨᱟᱹᱥᱠᱟᱹ᱾ ᱯᱚᱨᱚᱵᱽ ᱛᱟᱭᱚᱢ ᱠᱟᱹᱱᱩ ᱜᱮ ᱚᱲᱟᱜ ᱛᱮᱭ ᱤᱫᱤ ᱥᱮᱴᱮᱨ ᱦᱚᱴᱚ ᱠᱟᱫ ᱠᱚᱣᱟ᱾ ᱥᱤᱧ ᱛᱟᱭᱚᱢ ᱧᱤᱫᱟᱹ, ᱧᱤᱫᱟᱹ ᱛᱟᱭᱚᱢ ᱥᱤᱧ, ᱧᱮᱞ ᱧᱮᱞ ᱛᱮᱜᱮ ᱵᱟᱹᱭᱥᱟᱹᱠᱷ ᱵᱚᱸᱜᱟ ᱯᱟᱨᱚᱢ ᱦᱤᱡᱩᱜ ᱠᱟᱱᱟ᱾ ᱠᱟᱹᱱᱩ ᱛᱟᱹᱠᱤᱱᱟᱜ ᱢᱚᱱ ᱫᱚ ᱦᱩᱰᱩᱜ ᱦᱩᱰᱩᱜ, ᱛᱤᱥ ᱠᱚᱛᱮ ᱪᱮᱫ ᱞᱮᱠᱟᱛᱮ ᱩᱫᱷᱟᱹᱨᱟᱜ ᱫᱚᱠᱤᱱ ᱮᱢ ᱦᱟᱞᱟ ᱠᱟᱛᱟᱭᱟ᱾ ᱯᱟᱪᱮ ᱪᱚᱝ ᱦᱟᱸᱜ ᱛᱤᱥ ᱟᱪᱠᱟ ᱜᱮ ᱦᱮᱡ ᱠᱟᱛᱮ ᱦᱟᱞᱟᱭ ᱨᱮᱭᱟᱜ ᱮ ᱠᱟᱛᱷᱟᱭ ᱢᱮᱛᱟ ᱠᱤᱱ᱾ ᱫᱤᱱ ᱯᱟᱨᱚᱢ ᱪᱟᱞᱟᱜ ᱠᱟᱱᱟ, ᱢᱮᱱᱠᱷᱟᱱ ᱡᱤᱛᱩᱣᱟᱜ ᱱᱚᱛᱮ ᱢᱚᱦᱰᱟ ᱜᱮ ᱵᱟᱝ᱾ ᱟᱫᱚ ᱦᱟᱱᱮ ᱩᱫᱷᱟᱹᱨ ᱨᱮ ᱩᱫᱷᱤᱱ ᱢᱮᱱᱟᱭ ᱦᱚᱲ ᱞᱮᱠᱟ ᱟᱡ ᱜᱮ ᱵᱟᱢ ᱧᱮᱞ ᱧᱟᱢᱮ ᱪᱚᱝ᱾ ᱟᱨ ᱟᱠᱚᱣᱟᱜ ᱚᱲᱟᱜ ᱥᱮᱱᱚᱜ ᱦᱚᱸᱛᱚ ᱢᱟᱱᱟ ᱟᱠᱟᱫᱟᱭ᱾ ᱡᱟᱠ, ᱠᱟᱹᱱᱩ ᱛᱟᱹᱠᱤᱱ ᱡᱟᱦᱟᱸ ᱞᱮᱠᱟ ᱛᱮᱜᱮ ᱴᱟᱠᱟ ᱠᱤᱱ ᱡᱚᱜᱟᱲ ᱠᱮᱫ ᱜᱮᱭᱟ᱾ ᱦᱮᱸ, ᱛᱟᱠ ᱦᱚᱸ ᱧᱟᱢᱮᱱ ᱜᱮᱭᱟ᱾ ᱜᱟᱹᱞᱩᱰᱤ ᱟᱛᱳ ᱢᱟᱹᱡᱷᱤ ᱵᱟᱸᱫᱷ ᱞᱟᱛᱟᱨ ᱨᱮ ᱡᱤᱛᱩ ᱛᱟᱠᱚᱣᱟᱜ ᱢᱤᱫᱴᱟᱝ ᱵᱟᱹᱭᱦᱟᱹᱲ ᱦᱟᱥᱟ ᱢᱮᱱᱟᱜᱼᱟ᱾ ᱚᱸᱰᱮ ᱜᱮ ᱪᱮᱫ ᱞᱟᱹᱠᱛᱤ ᱪᱚᱝ ᱡᱤᱛᱩᱭ ᱦᱮᱡᱼᱟ᱾ ᱞᱤᱯᱤ ᱦᱚᱸ ᱚᱱᱛᱮ ᱜᱮ ᱢᱤᱫ ᱠᱷᱟᱹᱪᱞᱟᱹᱜ ᱜᱩᱨᱤᱡ ᱜᱤᱰᱤ ᱢᱮᱱᱛᱮᱭ ᱥᱮᱱᱚᱜ ᱠᱟᱱ ᱛᱟᱦᱮᱸᱫ᱾ ᱩᱱᱨᱮ ᱡᱤᱛᱩᱭ ᱧᱮᱞ ᱛᱮᱵᱟᱜ ᱠᱮᱫᱮ ᱨᱮ ᱚᱲᱟᱜ ᱨᱩᱣᱟᱹᱲ ᱠᱟᱛᱮ ᱦᱮᱨᱮᱞ ᱛᱮᱫ ᱮ ᱢᱮᱛᱟᱫᱮᱭᱟ᱾ ᱠᱟᱹᱱᱩ ᱫᱚ ᱠᱟᱹᱣᱰᱤ ᱴᱷᱮᱢᱟ ᱠᱟᱛᱮ ᱛᱩᱨᱟᱹᱛ ᱥᱮᱱ ᱮᱱᱟᱭ᱾ ᱠᱟᱹᱣᱰᱤ ᱟᱛᱟᱝ ᱦᱟᱛᱟᱣ ᱞᱟᱹᱜᱤᱫ ᱠᱟᱹᱱᱩ ᱜᱟᱛᱮ ᱛᱟᱭᱮ ᱪᱟᱞ ᱟᱫᱮᱭᱟ ᱟᱨ ᱦᱟᱞᱟ ᱨᱩᱣᱟᱹᱲ ᱵᱤᱞᱚᱢ ᱠᱷᱟᱹᱛᱤᱨ ᱟᱞᱚᱭ ᱵᱮᱡᱟᱨᱚᱜ ᱢᱟ ᱢᱮᱛᱟᱫᱮᱭᱟᱭ᱾ ᱢᱮᱱᱠᱷᱟᱱ ᱠᱟᱹᱱᱩ ᱴᱷᱮᱱ ᱦᱮᱲᱟᱱ ᱦᱟᱦᱟᱲᱟᱜ᱾ ᱡᱤᱛᱩ ᱢᱮᱱ ᱨᱩᱣᱟᱹᱲ ᱠᱮᱫᱟᱭ, "ᱱᱚᱣᱟ ᱴᱟᱠᱟ ᱫᱚ ᱵᱟᱹᱧ ᱦᱟᱛᱟᱣ ᱨᱩᱣᱟᱹᱲᱟ᱾" ᱠᱟᱹᱱᱩᱭ ᱢᱮᱱ ᱜᱚᱫ ᱠᱮᱫᱟ, "ᱢᱮᱱᱠᱷᱟᱱ ᱪᱮᱫᱟᱜ?" ᱡᱤᱛᱩᱭ ᱢᱮᱱ ᱠᱮᱫᱟ, "ᱢᱟᱥᱮ, ᱛᱤᱱᱟᱹᱜ ᱯᱟᱹᱛᱭᱟᱹᱣ ᱟᱨ ᱵᱷᱚᱨᱥᱟ ᱠᱟᱛᱮ ᱤᱧ ᱴᱷᱮᱱ ᱩᱫᱷᱟᱹᱨ ᱦᱟᱛᱟᱣ ᱢᱮᱱᱛᱮ ᱛᱤ ᱟᱛᱟᱝ ᱟᱠᱟᱫᱟᱢ᱾ ᱱᱚᱣᱟ ᱦᱟᱛᱟᱣ ᱨᱩᱣᱟᱹᱲ ᱠᱟᱛᱮ ᱟᱢ ᱫᱚ ᱵᱟᱹᱧ ᱦᱩᱰᱤᱧ ᱢᱮᱭᱟ᱾ ᱱᱚᱣᱟ ᱴᱟᱠᱟᱧ ᱦᱟᱛᱟᱣ ᱨᱩᱣᱟᱹᱲ ᱞᱮᱠᱷᱟᱱ ᱱᱚᱣᱟ ᱫᱚ ᱜᱟᱛᱮ ᱫᱩᱞᱟᱹᱲ ᱥᱟᱹᱜᱟᱹᱭ ᱨᱮᱭᱟᱜ ᱜᱮ ᱱᱤᱦᱟᱹᱛ ᱚᱯᱚᱢᱟᱱ ᱦᱩᱭᱩᱜᱼᱟ᱾ ᱦᱳᱭ, ᱡᱟᱦᱟᱸ ᱛᱤᱥᱚᱜ ᱱᱚᱝᱠᱟᱱ ᱢᱩᱥᱠᱤᱞᱟᱜ ᱨᱮᱢ ᱯᱟᱲᱟᱣ ᱵᱚᱛᱮᱡ ᱞᱮᱱᱠᱷᱟᱱ ᱤᱧ ᱵᱟᱰᱟᱭ ᱦᱚᱪᱚ ᱛᱮᱫᱚ ᱟᱞᱚᱢ ᱫᱤᱜᱫᱷᱟᱹᱜᱼᱟ᱾ ᱮᱱᱛᱮ ᱛᱮᱦᱮᱧ ᱴᱟᱠᱟ ᱢᱮᱱᱟᱜ ᱠᱷᱟᱱ ᱜᱟᱯᱟ ᱵᱟᱝ ᱦᱚᱸ ᱛᱟᱦᱮᱱᱟ, ᱢᱮᱱᱠᱷᱟᱱ ᱜᱟᱛᱮ ᱫᱩᱞᱟᱹᱲ ᱫᱚ ᱡᱟᱭᱡᱩᱜᱽ ᱞᱟᱹᱜᱤᱫ᱾ ᱟᱨ ᱱᱚᱣᱟ ᱴᱟᱠᱟ ᱛᱮ ᱨᱟᱥᱟᱭᱚᱱ ᱥᱟᱨ ᱠᱤᱨᱤᱧ ᱛᱮ ᱚᱛ ᱠᱷᱮᱛ ᱨᱮ ᱮᱢᱟᱜ ᱢᱮ, ᱡᱟᱛᱮ ᱥᱚᱱᱟ ᱫᱷᱚᱱᱮᱢ ᱟᱨᱡᱟᱣ ᱫᱟᱲᱮᱭᱟᱜ᱾" ᱡᱤᱛᱩᱣᱟᱜ ᱱᱚᱣᱟ ᱠᱚ ᱠᱟᱛᱷᱟ ᱟᱸᱡᱚᱢ ᱠᱟᱛᱮ ᱵᱟᱝ ᱫᱚ ᱩᱱᱤᱭ ᱡᱚᱦᱟᱨᱟᱭ, ᱵᱟᱝ ᱫᱚ ᱜᱷᱚᱲᱟ ᱠᱟᱛᱮᱭ ᱮᱱᱮᱡ ᱟᱹᱪᱩᱨ᱾ ᱡᱤᱛᱩᱣᱟᱜ ᱢᱮᱫ ᱠᱤᱱ ᱥᱮ ᱞᱤᱴᱷᱩᱨ ᱠᱚᱭᱚᱜ ᱩᱨᱤᱡ ᱠᱮᱫᱟᱭ ᱢᱤᱫ ᱜᱷᱟᱹᱲᱤ᱾ ᱤᱱᱟᱹ ᱛᱟᱭᱚᱢ ᱢᱮᱫ ᱠᱤᱱ ᱪᱷᱟᱹᱯᱞᱟᱹᱣ ᱠᱟᱛᱮ ᱢᱮᱫ ᱫᱟᱜ ᱞᱤᱸᱜᱤᱱ ᱮᱦᱚᱵ ᱮᱱᱟ᱾ ᱡᱤᱛᱩ ᱦᱚᱸ ᱜᱟᱛᱮ ᱛᱟᱭᱟᱜ ᱦᱤᱰᱤᱨ ᱢᱮᱫ ᱫᱟᱜ ᱡᱚᱨᱚᱜ ᱧᱮᱞ ᱠᱟᱛᱮ ᱵᱟᱝ ᱮ ᱥᱟᱢᱵᱲᱟᱣ ᱫᱟᱲᱮ ᱞᱮᱱᱟ᱾ ᱜᱟᱛᱮ ᱛᱟᱭ ᱦᱟᱹᱲᱩᱵ ᱠᱟᱛᱮ ᱢᱮᱫ ᱫᱟᱜ ᱡᱚᱨᱚ ᱠᱮᱫᱟᱭ᱾ ᱢᱤᱫ ᱜᱷᱟᱹᱲᱤ ᱵᱟᱱᱟ ᱦᱚᱲ ᱵᱷᱚᱢ ᱨᱮᱠᱤᱱ ᱛᱟᱦᱮᱸᱭᱮᱱᱟ᱾ ᱚᱲᱟᱜ ᱨᱩᱣᱟᱹᱲ ᱠᱟᱛᱮ ᱠᱟᱹᱱᱩ ᱱᱚᱣᱟ ᱜᱷᱚᱴᱚᱱᱟ ᱞᱤᱯᱤᱭᱮ ᱞᱟᱹᱭ ᱟᱫᱮᱭᱟ᱾ ᱟᱸᱡᱚᱢ ᱠᱟᱛᱮ ᱞᱤᱯᱤᱭᱮ ᱢᱮᱱ ᱠᱮᱫᱟᱭ, "ᱜᱟᱛᱮ ᱛᱟᱢ ᱫᱚ ᱦᱚᱲ ᱥᱮ ᱦᱚᱲ ᱪᱤᱱᱛᱮ ᱵᱚᱸᱜᱟ?" ᱦᱚᱲ ᱥᱮ ᱦᱚᱲ ᱪᱮᱛᱟᱱ ᱵᱚᱸᱜᱟ, ᱱᱚᱣᱟ ᱠᱟᱹᱦᱱᱤ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱥᱳᱱᱟ ᱦᱮᱢᱵᱨᱚᱢ᱾ ᱥᱟᱶᱦᱮᱫ ᱟᱠᱷᱲᱟ ᱠᱤᱸᱡᱽᱨᱤ ᱨᱮ ᱢᱩᱪᱟᱹᱫ ᱨᱮᱫᱚ ᱟᱸᱡᱚᱢ ᱛᱟᱵᱚᱱ ᱯᱮ ᱚᱱᱚᱬᱦᱮ᱾ ᱚᱱᱚᱬᱦᱮ ᱫᱚᱭ ᱚᱬᱦᱮᱭᱮᱫᱟ ᱥᱩᱱᱤᱞ ᱵᱚᱨᱚᱱ ᱢᱩᱨᱢᱩ᱾ ᱦᱚᱭ ᱨᱮ ᱢᱤᱫ ᱨᱩᱛᱤ ᱦᱮᱢᱟᱞ᱾ ᱦᱮᱞᱠᱟᱣ ᱦᱮᱡ ᱦᱚᱭ ᱨᱮ ᱢᱤᱫ ᱨᱩᱛᱤ ᱦᱮᱢᱟᱞ, ᱠᱟᱥᱤ ᱵᱟᱦᱟ ᱞᱟᱹᱵᱤᱫ ᱞᱩᱴᱤ ᱛᱮ ᱪᱚᱜ ᱜᱟᱭᱜᱚᱢᱟᱭ ᱦᱚᱲᱢᱚ᱾ ᱟᱡᱟᱨ ᱨᱮ ᱡᱚᱵᱮ ᱡᱤᱣᱤ ᱞᱮᱴᱮᱵ ᱞᱮᱴᱮᱵ, ᱦᱚᱲᱢᱚ ᱠᱷᱟᱧᱪᱟ ᱠᱷᱚᱱ ᱱᱮ ᱚᱰᱚᱠ ᱱᱮ ᱵᱟᱝ᱾ ᱩᱱ ᱦᱚᱸ ᱩᱱᱤ ᱥᱟᱹᱢᱩᱫ ᱵᱟᱨᱟᱠ ᱢᱚᱱᱮ ᱟᱞᱟᱭ, ᱡᱤᱣᱤ ᱨᱮ ᱫᱩᱞ ᱯᱮᱨᱮᱡᱟᱭ ᱡᱤᱣᱤ᱾ ᱡᱤᱭᱚᱱ ᱰᱟᱦᱟᱨ ᱨᱮ ᱪᱟᱪᱚ ᱞᱟᱦᱟ ᱩᱫᱩᱜ ᱟᱭ ᱠᱩᱠᱢᱩ᱾ ᱟᱨᱦᱚᱸ ᱟᱹᱨᱩ ᱯᱷᱮᱨᱟᱣ ᱩᱱᱤ ᱟᱯᱮᱞ ᱞᱮᱵᱩ ᱵᱮᱞᱮ ᱨᱩᱯ ᱛᱮ ᱦᱚᱨᱦᱚ ᱠᱟᱠᱚᱭ ᱥᱤᱸᱜᱮ ᱧᱤᱫᱟᱹ᱾ ᱡᱤᱭᱚᱱ ᱵᱷᱳᱨ ᱜᱮ ᱚᱱᱛᱚᱨ ᱨᱮ ᱥᱮᱛᱮᱧ ᱡᱷᱟᱨᱱᱟ ᱨᱤᱞᱟᱹᱢᱟᱞᱟ, ᱫᱟᱞᱟᱭ ᱫᱟᱞᱟᱭ ᱥᱟᱲ ᱵᱟᱦᱟ, ᱨᱟᱥᱟ ᱯᱮᱨᱮᱡ ᱜᱟᱵᱮ ᱫᱩᱞᱟᱹᱲ᱾ ᱞᱟᱹᱠᱛᱤ ᱨᱮ ᱮᱱᱦᱚᱸ ᱩᱢᱡᱷᱟᱹᱣ ᱪᱷᱤᱞᱠᱟᱹᱣ ᱢᱚᱱᱮ, ᱠᱩᱴᱟᱹᱢᱟᱭ ᱩᱥᱩᱞ ᱵᱩᱨᱩ ᱫᱷᱤᱨᱤ ᱪᱟᱹᱴᱟᱹᱱᱤ, ᱟᱡ ᱜᱮ ᱯᱷᱟᱱᱴᱤᱨ ᱨᱩᱣᱟᱹᱲ, ᱪᱷᱤᱢ ᱪᱷᱟᱹᱛᱩᱨ ᱫᱤᱜᱟᱹ ᱫᱤᱜᱤ, ᱟᱨᱦᱚᱸ ᱡᱟᱣᱨᱟ, ᱡᱩᱢᱤᱫ, ᱠᱩᱴᱟᱹᱢ, ᱛᱮᱠᱷᱟᱨ ᱛᱮᱠᱷᱟᱨ, ᱟᱹᱰᱤ ᱟᱹᱰᱤ ᱛᱮᱠᱷᱟᱨ, ᱡᱟᱸᱜᱟ ᱞᱟᱛᱟᱨ ᱵᱩᱨᱩ ᱦᱚᱸᱭ ᱥᱚᱯᱨᱚ᱾ ᱫᱚᱥᱟᱨ ᱚᱱᱚᱬᱦᱮ, ᱥᱚᱯᱚᱦᱚᱫ᱾ ᱠᱟᱢᱥᱟᱣ ᱦᱮᱡ ᱵᱟᱱ ᱫᱟᱜ ᱛᱮ ᱵᱩᱲᱟᱹᱣ, ᱟᱸᱵᱟᱜ ᱩᱸᱵᱩᱜᱚᱜ ᱠᱟᱱᱟ ᱠᱚ ᱢᱩᱸᱡ᱾ ᱛᱤᱱᱟᱹᱜ ᱠᱚ ᱰᱚᱭᱞᱚᱝ ᱪᱟᱞᱟᱜ ᱠᱟᱱᱟ, ᱛᱤᱱᱟᱹᱜ ᱠᱚ ᱢᱚᱦᱚᱨ ᱢᱮᱴᱟᱜ ᱠᱟᱱᱟ᱾ ᱢᱚᱱᱮ ᱞᱮᱠᱷᱟᱱ ᱟᱢ ᱦᱚᱸᱢ ᱫᱟᱲᱮ ᱠᱮᱭᱟ ᱢᱤᱫ ᱠᱩᱴᱨᱟᱹ ᱜᱟᱱ ᱵᱩᱥᱩᱵ ᱠᱩᱴᱤ ᱩᱱᱠᱩ ᱥᱮᱡ ᱥᱚᱦᱚᱨ ᱞᱟᱦᱟ ᱫᱚ᱾ ᱵᱟᱧᱪᱟᱜ ᱨᱮᱭᱟᱜ ᱢᱩᱪᱟᱹᱫ ᱵᱷᱚᱨᱥᱟ, ᱚᱱᱟ ᱛᱮᱜᱮ ᱠᱚ ᱨᱟᱠᱟᱵ ᱠᱚᱜᱼᱟ ᱜᱷᱩᱴᱩ᱾ ᱟᱢᱟᱜ ᱛᱮ ᱛᱮᱸᱜᱳ ᱠᱮᱴᱮᱡ, ᱦᱚᱭᱛᱚ ᱛᱤᱱᱟᱹᱜ ᱢᱟᱨᱥᱟᱞ ᱟᱦᱞᱟ ᱨᱮᱭᱟᱜ ᱛᱚᱲᱮ ᱥᱩᱛᱟᱹᱢ ᱛᱮ ᱪᱮᱛᱟᱱ ᱥᱮᱡ ᱴᱩᱰᱟᱹᱝ ᱪᱟᱞᱟᱣ, ᱛᱤᱱᱟᱹᱜ ᱟᱨᱦᱚᱸ ᱫᱟᱲᱮ ᱠᱚ ᱪᱷᱩᱲᱭᱟᱹᱣ ᱵᱮᱲᱟ ᱛᱟᱨᱟᱥ ᱥᱤ, ᱢᱮᱱᱠᱷᱟᱱ ᱟᱢᱟᱜ ᱫᱚ ᱚᱱᱟ ᱠᱷᱚᱱ ᱦᱚᱸ ᱨᱟᱹᱥᱠᱟᱹ, ᱡᱩᱜᱽ ᱡᱩᱜᱽ ᱡᱟᱸᱜᱟ ᱞᱟᱛᱟᱨ ᱨᱮ ᱫᱚᱦᱚ ᱟᱨ ᱩᱱᱠᱩ ᱚᱥᱟᱢᱵᱷᱮᱲ ᱫᱟᱲᱮ ᱛᱮ ᱛᱤᱨᱩᱵ ᱠᱟᱛᱮ ᱟᱱᱟᱴ ᱰᱟᱹᱦᱤᱢ ᱪᱟᱪᱚ ᱯᱟᱨᱚᱢ᱾ ᱢᱩᱪᱟᱹᱫ ᱚᱱᱚᱬᱦᱮ᱾ ᱵᱟᱜᱽᱡᱩᱱᱩ᱾ ᱩᱰᱟᱹᱣ ᱟᱠᱟᱱᱟ ᱠᱚ ᱵᱟᱜᱽᱡᱩᱱᱩ, ᱥᱟᱢᱟᱱᱤ ᱨᱮ ᱞᱟᱯᱟ ᱞᱩᱯᱩ᱾ ᱴᱩᱠᱩᱡ ᱦᱮᱸᱫᱮ ᱠᱩᱭᱟᱹ ᱯᱚᱛᱟᱣ, ᱨᱤᱢᱤᱞ ᱦᱟᱹᱨᱩᱵ ᱮᱥᱮᱫ ᱧᱤᱫᱟᱹ, ᱠᱟᱱᱛᱷᱟ ᱨᱚᱜ ᱞᱮᱠᱟ ᱠᱚ ᱜᱩᱛᱩ ᱛᱟᱯ, ᱦᱟᱞᱟᱝ ᱡᱟᱣᱨᱟ ᱥᱤᱧ ᱵᱮᱨᱟᱜ ᱛᱟᱥᱮ ᱛᱟᱨᱟᱥ᱾ ᱜᱩᱛᱩ ᱟᱠᱟᱱᱟ ᱡᱚᱛᱚ ᱠᱷᱚᱱ ᱵᱤᱥᱤ ᱧᱩᱛᱟᱹᱛ ᱟᱹᱥᱩᱞ ᱚᱱᱛᱚᱨ ᱨᱮ, ᱦᱟᱥᱚ ᱵᱩᱴᱩᱧ ᱵᱩᱴᱩᱧ᱾ ᱜᱚᱪᱷᱟᱣ ᱟᱠᱟᱱ ᱛᱮᱠᱚ ᱤᱛᱟᱹ, ᱦᱚᱭ ᱫᱟᱜ ᱡᱟᱹᱯᱩᱫ ᱦᱚᱭ ᱨᱮ ᱞᱚᱦᱚᱫ, ᱮᱱᱦᱚᱸ ᱞᱟᱯᱟ ᱞᱩᱯᱩ ᱩᱰᱟᱹᱣ ᱞᱟᱦᱟ, ᱛᱟᱜ ᱜᱮ ᱡᱤᱣᱤ ᱨᱮ ᱪᱷᱩᱲᱭᱟᱹᱣ᱾ ᱥᱟᱶᱦᱮᱫ ᱟᱠᱷᱲᱟ ᱠᱤᱸᱫᱤᱨᱤ ᱨᱮ ᱚᱱᱚᱬᱦᱮ ᱯᱮ ᱟᱸᱡᱚᱢ ᱠᱮᱫ ᱛᱟᱵᱚᱱᱟ᱾ ᱚᱱᱚᱬᱦᱮ ᱫᱚᱭ ᱚᱬᱦᱮ ᱠᱮᱫᱟ ᱥᱩᱱᱤᱞ ᱵᱚᱨᱚᱱ ᱢᱩᱨᱢᱩ᱾